ᱡᱚᱛᱚ ᱦᱚᱲ ᱵᱚᱱ ᱵᱟᱲᱟᱭ ᱜᱮᱭᱟ ᱡᱮ ᱵᱚᱞᱮ ᱟᱵᱚ ᱪᱟᱠᱟᱭ ᱯᱨᱚᱠᱷᱚᱸᱰ, ᱡᱟᱦᱟᱸ ᱫᱚ ᱪᱟᱠᱟᱭ ᱢᱩᱦᱞᱤᱭᱟ ᱴᱟᱣᱟᱨ ᱵᱤᱞᱰᱤᱝ ᱨᱮ ᱥᱴᱩᱰᱤᱭᱳ ᱵᱚᱱ ᱵᱮᱱᱟᱣ ᱟᱠᱟᱫᱼᱟ᱾ ᱦᱟᱞᱟᱝᱠᱤ ᱵᱷᱤᱰᱤᱭᱳᱧ ᱵᱮᱱᱟᱣ ᱞᱮᱫᱟ, ᱤᱧ ᱫᱚ ᱦᱟᱞᱟᱝᱠᱤ ᱩᱨᱩᱢ ᱴᱷᱤᱠ ᱠᱟᱱ ᱜᱮᱭᱟ ᱯᱮ, ᱟᱫᱚ ᱮᱱ ᱨᱮᱦᱚᱸ ᱛᱷᱚᱲᱮ ᱜᱟᱱ ᱫᱚ ᱤᱧᱟᱹᱜ ᱩᱯᱨᱩᱢ ᱫᱚᱧ ᱞᱟᱹᱭ ᱜᱮᱭᱟ ᱡᱮ ᱤᱧᱟᱹᱜ ᱫᱚ ᱢᱟᱨᱟᱱᱰᱤ ᱵᱟᱭᱟᱨ ᱢᱮᱱᱛᱮ ᱤᱭᱩᱴᱩᱵᱽ ᱪᱮᱱᱮᱞ ᱢᱮᱱᱟᱜᱼᱟ, ᱟᱨ ᱡᱟᱦᱟᱸ ᱤᱧᱟᱹᱜ ᱧᱩᱛᱩᱢ ᱫᱚ ᱚᱵᱷᱤᱥᱮᱠ ᱢᱟᱨᱟᱱᱰᱤ ᱠᱟᱱᱟ, ᱟᱨ ᱤᱧᱟᱹᱜ ᱮᱰᱨᱮᱥ ᱟᱜᱟᱨ ᱤᱧ ᱞᱟᱹᱭ ᱞᱮᱠᱷᱟᱱ ᱤᱧ ᱫᱚ ᱥᱚᱱᱚ ᱯᱨᱚᱠᱷᱚᱸᱰ ᱨᱮᱱ ᱠᱟᱹᱱᱟᱹᱧ᱾ ᱢᱮᱱᱠᱷᱟᱱ ᱱᱚᱰᱮ ᱪᱟᱠᱟᱭ ᱨᱮ ᱥᱴᱩᱰᱤᱭᱳ ᱵᱮᱱᱟᱣ ᱠᱮᱫᱟ ᱵᱚᱱ ᱱᱤᱭᱟᱹ ᱫᱚ, ᱟᱨ ᱱᱚᱣᱟ ᱨᱮᱫᱚ ᱟᱞᱮ, ᱤᱧ ᱥᱟᱶᱛᱮ, ᱡᱟᱦᱟᱸ ᱫᱚ ᱤᱧ ᱨᱮᱱ ᱥᱤᱱᱤᱭᱟᱨ ᱤᱧ ᱢᱮᱱ ᱫᱟᱲᱮᱭᱟᱜᱼᱟ, ᱡᱟᱦᱟᱸ ᱫᱚ ᱦᱮᱰ ᱚᱯᱷᱤᱥᱟᱨ, ᱢᱟᱱᱮ ᱥᱤᱱᱤᱭᱟᱨ ᱦᱮᱰ ᱚᱯᱷᱤᱥᱟᱨ ᱞᱮᱠᱟ, ᱡᱟᱦᱟᱸ ᱫᱚ ᱤᱧ ᱨᱮᱱ ᱥᱩᱱᱤᱞ ᱦᱟᱸᱥᱫᱟ ᱫᱟᱫᱟ, ᱡᱟᱦᱟᱸ ᱫᱚ ᱵᱟᱢᱫᱟ ᱨᱮᱱ ᱠᱟᱱᱟᱭ, ᱟᱨ ᱱᱩᱭᱟᱜ ᱟᱭᱢᱟ ᱥᱟᱯᱳᱨᱴ ᱛᱟᱦᱮᱸᱭᱮᱱᱟ, ᱟᱨ ᱱᱩᱭᱟᱜ ᱥᱟᱯᱳᱨᱴ ᱤᱭᱟᱹ ᱛᱮᱜᱮ ᱱᱚᱣᱟ ᱥᱴᱩᱰᱤᱭᱳ ᱞᱮ ᱵᱮᱱᱟᱣ ᱠᱟᱜᱼᱟ᱾ ᱵᱷᱤᱰᱤᱭᱳ ᱵᱮᱱᱟᱣ ᱞᱮᱫᱟ, ᱵᱷᱤᱰᱤᱭᱳ ᱨᱮ ᱟᱭᱢᱟ ᱦᱚᱲ ᱠᱚ ᱠᱚᱢᱮᱱᱴ ᱮᱫ ᱛᱟᱦᱮᱱᱟ ᱡᱮ ᱵᱚᱞᱮ ᱵᱮᱱᱟᱣ ᱠᱟᱱ ᱛᱟᱦᱮᱸᱫ ᱜᱮ ᱞᱟᱦᱟ ᱦᱚᱸ ᱢᱤᱫᱴᱮᱱ ᱥᱴᱩᱰᱤᱭᱳ, ᱦᱟᱞᱟᱝᱠᱤ ᱱᱚᱣᱟ ᱪᱷᱮᱛᱨᱚ ᱨᱮ ᱡᱚᱛᱚ ᱦᱚᱲ ᱵᱚᱱ ᱵᱟᱲᱟᱭ ᱜᱮᱭᱟ ᱡᱮ ᱵᱚᱞᱮ ᱥᱴᱩᱰᱤᱭᱳ ᱢᱤᱫᱴᱟᱝ ᱵᱮᱱᱟᱣ ᱞᱮᱱ ᱜᱮᱭᱟ, ᱠᱤᱪᱷᱩ ᱫᱤᱱ ᱵᱟᱫ, ᱢᱟᱹᱦᱱᱟᱹ ᱫᱤᱱ ᱵᱟᱫ ᱚᱱᱟ ᱵᱚᱱᱫᱚᱭᱮᱱᱟ᱾ ᱟᱨ ᱵᱚᱱᱫᱚ ᱨᱮᱱᱟᱜ ᱟᱭᱢᱟ ᱠᱟᱨᱚᱱ ᱦᱩᱭ ᱫᱟᱲᱮᱭᱟᱜᱼᱟ, ᱢᱮᱱᱠᱷᱟᱱ ᱚᱱᱟ ᱨᱮᱭᱟᱜ ᱠᱟᱨᱚᱱ ᱪᱮᱫ ᱠᱟᱱᱟ ᱚᱱᱟ ᱢᱟ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱥᱴᱩᱰᱤᱭᱳ ᱫᱟᱭ ᱛᱮᱦᱚᱸ ᱚᱱᱠᱟ ᱜᱮᱠᱚ ᱞᱟᱹᱭ ᱠᱟᱜᱼᱟ, ᱢᱟᱱᱮ ᱨᱚᱲ ᱜᱮᱭᱟ ᱠᱚ, ᱮᱥᱮ ᱢᱤᱫ ᱦᱚᱲ ᱫᱷᱳᱠᱟᱭ ᱡᱚᱢ ᱞᱮᱠᱷᱟᱱ ᱫᱚ ᱚᱱᱠᱟ ᱠᱟᱛᱷᱟ ᱩᱰᱩᱠᱚᱜ ᱜᱮᱭᱟ᱾ ᱟᱫᱚ ᱟᱭᱢᱟ ᱠᱚᱲᱟ ᱠᱚ ᱢᱮᱱ ᱦᱚᱪᱚᱭᱮᱫᱟ ᱡᱮ ᱵᱚᱞᱮ ᱱᱚᱣᱟ ᱦᱚᱸ ᱠᱤᱪᱷᱩ ᱫᱤᱱ ᱵᱟᱫ ᱵᱚᱱᱫᱚᱜᱼᱟ᱾ ᱛᱚ ᱟᱞᱮ ᱪᱮᱥᱴᱟ ᱨᱮᱞᱮ ᱛᱟᱦᱮᱱᱟ, ᱟᱞᱚᱯᱮ ᱴᱮᱱᱥᱚᱱᱚᱜ ᱛᱟᱵᱚᱱᱟ ᱡᱮ ᱵᱚᱞᱮ ᱥᱴᱩᱰᱤᱭᱳ ᱵᱚᱱᱫᱚ ᱨᱮᱱᱟᱜ ᱫᱚ ᱟᱞᱮ ᱴᱷᱮᱱ ᱫᱚ ᱠᱟᱨᱚᱱ ᱦᱩᱭᱩᱜ ᱜᱮᱭᱟ, ᱢᱮᱱᱠᱷᱟᱱ ᱠᱤᱪᱷᱩ ᱞᱮᱴ ᱦᱩᱭᱩᱜᱼᱟ, ᱢᱟᱱᱮ ᱟᱜᱟᱨ ᱡᱟᱦᱟᱱᱟᱜ ᱠᱟᱨᱚᱱ ᱦᱩᱭ ᱞᱮᱱᱠᱷᱟᱱ ᱛᱚ ᱠᱤᱪᱷᱩ ᱫᱤᱱ ᱵᱚᱱᱫ ᱛᱟᱦᱮᱱᱟ, ᱢᱮᱱᱠᱷᱟᱱ ᱯᱩᱨᱟᱹ ᱵᱚᱱᱫᱚ ᱨᱮᱱᱟᱜ ᱫᱚ ᱪᱟᱱᱥ ᱫᱚ ᱢᱟᱱᱮ 100% ᱨᱮ 99% ᱫᱚ ᱢᱩᱥᱠᱤᱞ ᱜᱮᱭᱟ᱾ 1% ᱫᱚ ᱵᱟᱹᱧ ᱢᱮᱱ ᱫᱟᱲᱮᱭᱟᱜᱼᱟ, ᱛᱚ ᱤᱱᱟᱹ ᱨᱮᱜᱮ ᱵᱩᱡᱷᱟᱹᱣ ᱯᱮ ᱯᱷᱩᱞ ᱜᱮᱨᱮᱱᱴᱤ ᱜᱮᱭᱟ ᱡᱮ ᱱᱚᱣᱟ ᱥᱴᱩᱰᱤᱭᱳ ᱫᱚ ᱛᱟᱦᱮᱱ ᱛᱟᱵᱚᱱᱟ ᱢᱮᱱᱛᱮ᱾ ᱟᱨ ᱱᱤᱛᱚᱜ ᱟᱵᱚᱨᱮᱱ ᱡᱟᱦᱟᱸ ᱫᱚ ᱥᱤᱱᱤᱭᱟᱨ ᱦᱮᱰ ᱚᱯᱷᱤᱥᱟᱨ, ᱡᱟᱦᱟᱸ ᱫᱚ SHO, ᱡᱟᱦᱟᱸ ᱫᱚ ᱥᱩᱱᱤᱞ ᱦᱟᱸᱥᱫᱟ, ᱟᱵᱚ ᱥᱟᱢᱟᱝ ᱨᱮ ᱩᱫᱽᱜᱷᱟᱴᱚᱱ ᱮᱫ ᱛᱟᱵᱚᱱᱟ ᱥᱴᱩᱰᱤᱭᱳ ᱨᱮᱱᱟᱜ᱾ ᱟᱨ ᱟᱵᱚ ᱥᱟᱢᱟᱝ ᱨᱮ ᱱᱩᱭ ᱱᱤᱛᱚᱜ ᱨᱤᱵᱚᱱ ᱮ ᱜᱮᱫ ᱛᱟᱵᱚᱱᱟ᱾ ᱛᱚ ᱚᱠᱚᱭ ᱫᱩᱲᱩᱵ ᱠᱟᱱ ᱦᱚᱲ ᱫᱚᱯᱮ ᱧᱮᱞ ᱧᱟᱢ ᱮᱫᱟ ᱥᱮ ᱵᱟᱝ, ᱵᱟᱹᱧ ᱞᱟᱹᱭ ᱫᱟᱲᱮᱭᱟᱜᱼᱟ᱾ ᱛᱚ ᱟᱜᱟᱨ, ᱦᱮᱸ, ᱞᱟᱦᱟ ᱵᱷᱤᱰᱤᱭᱳ ᱵᱮᱱᱟᱣ ᱦᱚᱲ ᱫᱚ ᱦᱟᱸᱜ ᱫᱩᱲᱩᱵ ᱫᱩᱲᱩᱵ ᱯᱮ ᱢᱤᱫ ᱠᱟᱹᱴᱤᱡ ᱛᱷᱚᱲᱟ ᱜᱟᱱ᱾ ᱢᱚᱛᱞᱚᱵ ᱡᱟᱦᱟᱸᱭ ᱜᱮᱫᱟᱭ, ᱩᱱᱤ ᱫᱚ ᱱᱚᱣᱟ ᱠᱟᱱᱟ᱾ ᱜᱮᱫ, ᱜᱮᱫ᱾ ᱱᱤᱛᱚᱜ ᱟᱵᱚᱣᱟᱜ ᱥᱟᱢᱟᱝ ᱨᱮ ᱨᱤᱵᱚᱱ ᱮ ᱜᱮᱫ ᱛᱟᱵᱚᱱᱟ, ᱯᱷᱤᱛᱟᱹᱭ ᱜᱮᱫ ᱛᱟᱵᱚᱱᱟ ᱥᱩᱱᱤᱞ ᱦᱟᱸᱥᱫᱟ ᱫᱟᱫᱟ᱾ ᱟᱨ ᱡᱚᱛᱚ ᱦᱚᱲ ᱵᱚᱱ ᱛᱟᱦᱮᱸᱭᱮᱱᱟ᱾ ᱛᱚᱵᱮ ᱱᱤᱛᱚᱜ ᱥᱴᱩᱰᱤᱭᱳ ᱨᱮᱱᱟᱜ ᱠᱮᱠ ᱜᱮᱫ ᱯᱟᱹᱨᱤ ᱦᱮᱡ ᱮᱱ ᱛᱟᱵᱚᱱᱟ᱾ ᱟᱨ ᱱᱤᱛᱚᱜ ᱫᱚ ᱠᱮᱠ ᱵᱚᱱ ᱜᱮᱫ ᱠᱟᱜ ᱞᱟᱹᱜᱤᱫ ᱠᱤᱪᱷᱩ ᱜᱟᱱ ᱠᱚᱲᱟ ᱦᱤᱡᱩᱜ ᱛᱟᱵᱚᱱ ᱯᱮ, ᱪᱮᱫᱟᱜ ᱡᱮ ᱱᱚᱜᱼᱚᱭ ᱱᱚᱣᱟ ᱠᱚ ᱴᱷᱩᱴᱷᱩ ᱦᱩᱭᱩᱜᱼᱟ᱾ ᱟᱨ ᱵᱟᱨᱭᱟ ᱜᱟᱱ ᱜᱮᱭᱟ ᱵᱚᱱ, ᱦᱚᱲ ᱢᱟ ᱟᱭᱢᱟ ᱰᱷᱮᱨ ᱜᱮᱭᱟ, ᱟᱫᱚ ᱛᱷᱚᱲᱮ ᱜᱟᱱ ᱵᱚᱞᱚᱜ ᱛᱟᱵᱚᱱ ᱯᱮ, ᱡᱟᱦᱟᱸ ᱫᱚ ᱴᱷᱩᱴᱷᱩ ᱯᱮ ᱵᱟᱲᱟᱭ ᱛᱟᱵᱚᱱ᱾ ᱟᱯᱱᱮ ᱟᱯ ᱛᱮᱜᱮ, ᱠᱳᱭ ᱫᱤᱠᱠᱟᱛ ᱵᱟᱹᱱᱩᱜᱼᱟ, ᱦᱮᱡ ᱫᱟᱲᱮᱭᱟᱜᱼᱟ ᱯᱮ᱾ ᱦᱮᱸ, ᱴᱷᱩᱴᱷᱩ ᱯᱮ ᱵᱟᱲᱟᱭ ᱛᱟᱵᱚᱱᱟ ᱟᱨ ᱵᱟᱨᱭᱟ ᱜᱟᱱ᱾ ᱢᱟ, ᱢᱤᱫ ᱦᱚᱲ ᱜᱮ, ᱱᱩᱭ ᱦᱟᱸᱜ ᱟᱹᱰᱤ ᱟᱸᱴᱮ ᱯᱟᱨᱮᱥᱟᱱᱟ, ᱴᱷᱤᱠᱟᱹᱱ ᱵᱟᱹᱱᱩᱜᱼᱟ, ᱵᱟᱱᱟᱨ ᱛᱤ ᱦᱟᱸᱜ ᱢᱤᱫᱴᱷᱮᱡ ᱴᱷᱩ ᱨᱮᱜᱮ ᱪᱟᱞᱟᱜᱼᱟ, ᱟᱨ ᱢᱤᱫᱴᱷᱮᱡ ᱜᱟᱱ, ᱟᱨ ᱥᱯᱨᱮ ᱣᱟᱞᱟ ᱵᱟᱨᱭᱟ ᱦᱤᱡᱩᱜ ᱛᱟᱵᱚᱱ ᱯᱮ᱾ ᱦᱮᱸ, ᱟᱪᱪᱷᱟ, ᱦᱮᱸ, ᱦᱩᱭᱱᱟ᱾ ᱛᱚ ᱪᱚᱞᱚ, ᱱᱤᱛᱚᱜ ᱫᱚ ᱠᱮᱠ ᱵᱚᱱ ᱜᱮᱫ ᱫᱟ, ᱟᱨ ᱱᱚᱣᱟ ᱯᱮ ᱛᱚ ᱮᱱᱟᱱ ᱦᱚᱸᱧ ᱢᱮᱱ ᱞᱮᱫᱟ ᱡᱮ ᱟᱵᱚ ᱥᱟᱢᱟᱝ ᱨᱮ ᱟᱭᱢᱟ ᱰᱷᱮᱨ ᱭᱩᱴᱩᱵᱟᱨ ᱢᱮᱱᱟᱜ ᱠᱚᱣᱟ, ᱡᱟᱦᱟᱸ ᱫᱚ ᱱᱤᱛ ᱵᱚᱱ ᱵᱟᱰᱟᱭ ᱠᱚᱣᱟ ᱦᱟᱸᱜ᱾ ᱟᱨ ᱛᱷᱚᱲᱮ ᱜᱟᱱ ᱛᱟᱺᱜᱤ ᱛᱟᱵᱚᱱ ᱯᱮ, ᱟᱨ ᱛᱩᱨᱟᱹᱛ ᱦᱟᱸᱜ ᱵᱚᱱ ᱵᱟᱰᱟᱭ ᱠᱚᱣᱟ᱾ ᱯᱮᱦᱞᱮ ᱢᱟ ᱱᱚᱣᱟ ᱵᱚᱱ ᱜᱮᱫ ᱵᱟᱲᱟ ᱠᱟᱜ ᱞᱟᱹᱜᱤᱫ ᱠᱮᱠ᱾ ᱴᱷᱤᱠ ᱯᱮ, ᱴᱷᱤᱠ ᱯᱮ, ᱴᱷᱤᱠ ᱯᱮ᱾ ᱧᱮᱞ ᱫᱟᱲᱮᱭᱟᱜᱼᱟ, ᱥᱟᱜᱮᱱ ᱥᱮ᱾ ᱦᱟᱭ᱾ ᱠᱟᱯᱷᱤ ᱵᱷᱤᱲ ᱵᱷᱟᱲ ᱢᱮᱱᱟᱜ ᱛᱟᱭᱱᱚᱢ ᱥᱮᱫ ᱯᱮ ᱧᱮᱞᱟ᱾ ᱟᱨ ᱱᱩᱭ ᱦᱮᱡ ᱨᱮᱜᱮ ᱠᱟᱱᱟᱭ, ᱡᱟᱦᱟᱸ ᱫᱚ ᱟᱹᱰᱤ ᱥᱟᱺᱜᱤᱧ ᱠᱷᱚᱱ ᱵᱟᱥᱠᱮ ᱵᱟᱹᱵᱩ ᱟᱵᱚᱨᱮᱱ ᱨᱳᱦᱤᱛ ᱫᱟ᱾ ᱛᱚ ᱱᱤᱛᱚᱜ ᱱᱚᱣᱟ ᱢᱟ ᱦᱩᱭᱱᱟ, ᱢᱮᱱᱠᱷᱟᱱ ᱱᱤᱭᱟᱹ ᱠᱷᱚᱱ ᱞᱟᱦᱟᱨᱮ ᱱᱚᱣᱟ ᱠᱚ ᱠᱟᱹᱢᱤ ᱞᱟᱹᱜᱤᱫ ᱫᱚ ᱟᱭᱳ ᱵᱟᱵᱟᱣᱟᱜ ᱟᱥᱤᱨᱵᱟᱫᱽ ᱛᱟᱦᱮᱱ ᱥᱮ ᱵᱚᱭᱦᱟ ᱢᱤᱥᱟ ᱠᱚᱣᱟᱜ ᱥᱮ ᱯᱮᱲᱟ ᱯᱟᱹᱨᱣᱟᱹ ᱠᱚᱣᱟᱜ ᱢᱤᱫᱴᱟᱝ ᱟᱥᱤᱨᱵᱟᱫᱽ ᱛᱟᱦᱮᱱ ᱫᱚ ᱟᱹᱰᱤ ᱡᱟᱹᱨᱩᱨᱤ ᱜᱮᱭᱟ᱾ ᱟᱨ ᱚᱱᱟ ᱤᱭᱟᱹᱛᱮ ᱱᱤᱛᱚᱜ ᱥᱩᱱᱤᱞ ᱫᱟ ᱨᱮᱱ ᱡᱟᱦᱟᱸ ᱟᱭᱳ ᱠᱟᱱᱟᱭ, ᱡᱟᱦᱟᱸ ᱛᱚᱣᱟ ᱫᱟᱨᱮ ᱠᱟᱱᱟᱭ, ᱫᱟᱭᱟ ᱠᱟᱛᱮ ᱥᱮᱴᱮᱨ ᱞᱮᱱᱠᱷᱟᱱ ᱱᱚᱰᱮ ᱟᱹᱰᱤ ᱢᱚᱡᱽ᱾ ᱱᱚᱛᱮ ᱥᱟᱢᱟᱝ ᱱᱚᱛᱮ ᱥᱟᱢᱟᱝ᱾ 4 ᱵᱟᱡᱮ ᱪᱟᱞᱟᱜᱼᱟ ᱦᱟᱸᱜ, ᱧᱮᱞ ᱛᱚᱨᱟ ᱜᱮᱭᱟ ᱯᱨᱳᱜᱨᱟᱢ᱾ ᱦᱮᱸ, ᱦᱤᱡᱩᱜ ᱯᱮ, ᱛᱤᱸᱜᱩᱱ ᱯᱮ, ᱵᱟᱦᱨᱮ ᱠᱷᱚᱱ ᱟᱹᱜᱩ ᱢᱮᱭᱟ᱾ ठीक है, ठीक है। ᱟᱨ ᱱᱩᱭ ᱫᱚ ᱡᱟᱦᱟᱸ ᱱᱤᱛ ᱵᱚᱱ ᱧᱮᱞᱮ ᱠᱟᱱ, ᱱᱩᱭ ᱫᱚ ᱥᱩᱱᱤᱞ ᱫᱟ ᱨᱮᱱ ᱢᱟᱨᱟᱝ ᱜᱚ ᱠᱟᱱᱟᱭ, ᱢᱟᱱᱮ ᱟᱵᱚᱨᱮᱱ ᱦᱚᱸ ᱢᱟᱨᱟᱝ ᱜᱚ ᱜᱮ᱾ ᱵᱟᱵᱟ᱾ ᱟᱫᱚ ᱱᱚᱜᱼᱚᱭ ᱵᱚᱱ ᱧᱮᱞᱮᱫ ᱠᱟᱱ, ᱱᱩᱭ ᱫᱚ ᱚᱵᱷᱤᱥᱮᱠ ᱟᱡ ᱜᱚᱜᱚ᱾ ᱟᱨ ᱱᱩᱭ ᱵᱚᱱ ᱧᱮᱞᱮ ᱠᱟᱱᱟ ᱦᱟᱸᱜ, ᱱᱩᱭ ᱫᱚ ᱚᱵᱷᱤᱥᱮᱠ ᱨᱮᱱ ᱟᱡ ᱵᱟᱵᱟ ᱠᱟᱱᱟᱭ᱾ ᱟᱫᱚ ᱱᱤᱛᱚᱜ ᱦᱟᱸᱜ ᱢᱤᱫ ᱵᱟᱨ ᱠᱟᱛᱷᱟ ᱟᱜᱟᱨ ᱞᱟᱹᱭ ᱫᱟᱲᱮᱭᱟᱵᱚᱱ ᱠᱷᱟᱱ ᱞᱟᱹᱭ ᱟᱸᱡᱚᱢ ᱵᱚᱱᱟ᱾ ᱮ ᱥᱩᱱᱤᱞ ᱫᱟ᱾ ᱟᱢ ᱛᱮᱦᱮᱧ ᱪᱮᱫ ᱞᱮᱠᱟᱢ ᱢᱚᱦᱥᱩᱥ ᱮᱫᱟ? ᱟᱢᱨᱮᱱ ᱱᱚᱣᱟ ᱢᱚᱠᱟᱢ ᱨᱮ ᱛᱷᱟᱯᱚᱱᱟ ᱠᱮᱫᱟ᱾ ᱟᱫᱚ ᱱᱚᱜᱼᱚᱭ ᱟᱡ ᱜᱚᱜᱚ ᱥᱮ ᱟᱡ ᱵᱟᱵᱟ ᱮᱱᱛᱮ ᱟᱨᱦᱚᱸ ᱢᱤᱫ ᱵᱟᱨ ᱠᱟᱛᱷᱟ᱾ ᱟᱫᱚ ᱟᱢ ᱪᱮᱫ ᱞᱮᱠᱟᱢ ᱢᱚᱦᱥᱩᱥᱮᱫ ᱛᱟᱵᱚᱱᱟ, ᱥᱮ ᱟᱢᱨᱮᱱ ᱦᱚᱯᱚᱱ ᱥᱮ ᱟᱞᱮ ᱠᱚ ᱦᱚᱯᱚᱱ, ᱟᱢ ᱡᱟᱦᱟᱸ ᱢᱤᱫ ᱵᱟᱨ ᱠᱟᱛᱷᱟ ᱚᱱᱟ ᱟᱜᱟᱨᱮᱢ ᱞᱟᱹᱭ ᱫᱟᱲᱮ ᱞᱮᱠᱷᱟᱱ ᱮᱱᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱟᱨ ᱵᱟᱢ ᱞᱟᱹᱭ ᱫᱟᱲᱮᱭᱟᱵᱚᱱ ᱠᱷᱟᱱ ᱚᱱᱟ ᱦᱚᱸ ᱞᱟᱹᱭ ᱛᱟᱵᱚᱱ ᱢᱮ᱾ ᱵᱟᱵᱟᱭ ᱢᱟ, ᱵᱟᱵᱟᱭ ᱢᱟ᱾ ᱵᱚᱞᱮ? ᱦᱮᱞᱳ, ᱦᱮᱞᱳ, ᱢᱟ ᱱᱚᱰᱮ ᱪᱟᱠᱟᱭ ᱯᱨᱚᱠᱷᱚᱸᱰ ᱨᱮ ᱤᱧ ᱨᱮᱱ ᱦᱚᱯᱚᱱ ᱮᱨᱟ ᱱᱚᱰᱮ ᱤᱭᱟᱹ ᱠᱮᱫ ᱠᱷᱟᱱ ᱫᱚ ᱟᱹᱰᱤ ᱫᱩᱞᱟᱹᱲ ᱤᱧ ᱵᱩᱡᱷᱟᱹᱣ ᱠᱮᱫ᱾ ᱵᱟᱯ ᱨᱮ᱾ ᱦᱮᱞᱳ᱾ ᱢᱟᱨᱟᱝ ᱥᱚᱱᱚᱛ ᱪᱟᱠᱟᱭ ᱯᱨᱚᱠᱷᱚᱸᱰ ᱨᱮ ᱡᱟᱦᱟᱸ ᱱᱚᱣᱟ ᱡᱩᱫᱤ ᱡᱟᱦᱟᱸ ᱱᱚᱰᱮ ᱠᱷᱩᱞᱟᱹᱣ ᱠᱮᱫ ᱠᱷᱟᱱ ᱱᱚᱣᱟ ᱞᱟᱹᱜᱤᱫ ᱛᱮ ᱤᱧ ᱨᱮᱱ ᱦᱚᱯᱚᱱ ᱮᱨᱟ ᱱᱚᱣᱟ ᱴᱷᱮᱱ ᱜᱚ ᱵᱟᱵᱟ ᱫᱚ ᱟᱹᱰᱤ ᱫᱩᱞᱟᱹᱲ ᱢᱮᱱᱟᱜ ᱠᱤᱱᱟ᱾ ᱜᱚᱜᱚ, ᱜᱚᱜᱚ ᱱᱟᱥᱮᱭᱟᱜ, ᱜᱚᱜᱚ ᱩᱱᱤ ᱦᱚᱸ᱾ ᱢᱟ, ᱨᱚᱲ ᱢᱮ, ᱱᱤᱭᱟᱹ ᱜᱮ ᱚᱠᱛᱮ ᱠᱟᱱᱟ, ᱵᱟᱝ ᱧᱟᱢᱚᱜᱼᱟ ᱛᱟᱭᱚᱢ ᱛᱮᱫᱚ᱾ ᱦᱮᱸ, ᱱᱤᱭᱟᱹ ᱫᱚ 1 ᱥᱟᱞ ᱵᱟᱫ ᱚᱠᱚᱭ ᱵᱟᱵᱚᱱ ᱧᱮᱞ ᱠᱟᱜᱼᱟ᱾ ᱟᱵᱚ ᱚᱠᱟ ᱠᱚᱨᱮ ᱵᱚᱱ ᱪᱟᱞᱟᱜ ᱠᱟᱱᱟ? ᱦᱮᱸ᱾ ᱟᱫᱚ ᱢᱤᱫ ᱵᱟᱨ ᱠᱟᱛᱷᱟ ᱵᱚᱱ ᱟᱸᱡᱚᱢ ᱠᱮᱫᱟ ᱩᱱᱠᱤᱱᱟᱜ ᱢᱚᱪᱟ ᱠᱷᱚᱱᱟᱜ ᱥᱮ ᱚᱱᱟ ᱟᱹᱰᱤ ᱢᱚᱡᱽ ᱜᱮ᱾ ᱟᱫᱚ ᱤᱱᱟᱹ ᱠᱮ ᱵᱟᱫ ᱫᱚ ᱚᱵᱷᱤᱥᱮᱠ ᱢᱟᱨᱰᱤ ᱫᱚ ᱡᱟᱦᱟᱸᱭ ᱢᱟᱨᱰᱤ ᱵᱚᱭᱦᱟ ᱠᱚ ᱵᱟᱲᱟᱭ, ᱩᱱᱤ ᱨᱮᱱ ᱯᱚᱨᱤᱵᱟᱨ ᱦᱚᱲ ᱱᱟᱥᱮ ᱦᱚᱦᱚᱣᱟᱭ ᱛᱟᱵᱚᱱᱟ ᱟᱨ ᱦᱤᱡᱩᱜ ᱛᱟᱵᱚᱱᱟ᱾ ᱩᱱᱠᱤᱱ ᱦᱚᱸ ᱛᱷᱚᱲᱟ ᱜᱟᱱ ᱟᱹᱠᱤᱱᱟᱜ ᱯᱚᱨᱤᱪᱚᱭ ᱠᱤᱱ ᱮᱢᱟ ᱵᱚᱱᱟ ᱥᱮ ᱵᱚᱱ ᱧᱮᱞ ᱠᱤᱱᱟ᱾ ᱩᱯᱨᱩᱢ ᱞᱟᱹᱭ ᱠᱚ ᱢᱮ ᱫᱟ᱾ ᱨᱟᱸᱜᱟᱣ ᱦᱚᱲ ᱟᱵᱚ ᱛᱚ ᱥᱮ ᱠᱚ ᱵᱟᱲᱟᱭᱟ ᱚᱠᱚᱭ ᱠᱟᱱᱟᱭ ᱵᱟᱝ ᱠᱟᱱᱟᱭ᱾ ᱦᱮᱸ, ᱟᱫᱚ ᱱᱚᱜᱼᱚᱭ ᱦᱳᱭ, ᱦᱳᱭ᱾ ᱱᱩᱭ ᱫᱚ ᱚᱠᱚᱭ ᱠᱟᱱᱟᱭ? ᱟᱹᱠᱤᱱ ᱛᱟᱞᱟ ᱨᱮ ᱟᱸᱡᱚᱢ ᱡᱚᱝ ᱠᱟᱱᱟ᱾ ᱟᱫᱚ ᱱᱩᱭ ᱫᱚ ᱚᱵᱷᱤᱥᱮᱠ ᱨᱮᱱ ᱯᱚᱨᱤᱵᱟᱨ ᱠᱟᱱᱟᱭ᱾ ᱩᱱᱤ ᱵᱚᱱ ᱢᱮᱱ ᱫᱟᱲᱮᱭᱟᱜᱼᱟ ᱟᱡ ᱵᱟᱹᱦᱩ᱾ ᱵᱮᱴᱟ ᱦᱚᱸ, ᱵᱮᱴᱟ ᱦᱚᱸ᱾ ᱟᱨ ᱤᱱᱟᱹ ᱛᱟᱭᱚᱢ ᱛᱮ ᱩᱱᱤ ᱵᱮᱴᱟ ᱜᱤᱫᱽᱨᱟᱹ ᱢᱮᱱᱟᱭᱟ᱾ ᱯᱷᱳᱴᱳ ᱠᱞᱤᱯ᱾ ᱟᱫᱚ ᱩᱱᱠᱤᱱ ᱫᱚ ᱟᱹᱠᱤᱱ ᱛᱟᱞᱟ ᱨᱮ ᱢᱤᱫ ᱵᱟᱨ ᱠᱟᱛᱷᱟ ᱠᱤᱱ ᱞᱟᱹᱭ ᱠᱷᱟᱱ, ᱞᱟᱹᱭ ᱥᱚᱫᱚᱨ ᱟᱵᱚᱱ ᱠᱷᱟᱱ ᱵᱷᱟᱹᱜᱤ ᱜᱮ᱾ ᱯᱷᱳᱴᱳ᱾ ᱦᱮᱸ, ᱛᱷᱚᱲᱟ ᱮᱢᱟᱭ ᱛᱟᱵᱚᱱ ᱩᱱᱤ ᱦᱚᱸ᱾ ᱵᱟᱝ, ᱨᱚᱲ ᱪᱮᱫ, ᱨᱚᱲ ᱵᱚᱞᱮ ᱪᱮᱫ ᱞᱮᱠᱟ ᱛᱮᱦᱮᱧ ᱟᱹᱭᱠᱟᱹᱜ ᱠᱟᱱᱟ ᱛᱮᱦᱮᱧ ᱵᱚᱞᱮ? ᱦᱮᱸ, ᱮᱢᱚᱜ ᱫᱚ ᱡᱟᱹᱨᱩᱲ ᱜᱮᱭᱟ, ᱯᱟᱥᱮᱡ ᱜᱟᱯᱟ ᱦᱤᱞᱳᱜ ᱟᱨᱦᱚᱸ ᱞᱟᱹᱴᱩ ᱧᱚᱜ ᱤᱭᱟᱹ ᱨᱮ ᱪᱟᱞᱟᱜ ᱦᱩᱭᱩᱜ, ᱨᱚᱲ ᱦᱮᱣᱟᱜ ᱦᱩᱭᱩᱜᱼᱟ ᱡᱚᱛᱚ ᱜᱮ᱾ ᱦᱮᱞᱳ᱾ ᱟᱪᱪᱷᱟ, ᱠᱳᱭ ᱵᱟᱛ ᱵᱟᱝᱟ, ᱛᱟᱦᱮᱱᱟ ᱚᱱᱟ ᱡᱩᱫᱟᱹ᱾ ᱦᱮᱸ᱾ ᱵᱟᱝ ᱞᱟᱡᱟᱜ ᱦᱩᱭᱩᱜᱼᱟ, ᱪᱤᱠᱟᱹᱛᱮ? ᱨᱚᱲ ᱦᱮᱣᱟᱜ ᱦᱩᱭᱩᱜᱼᱟ᱾ ᱦᱳᱭ᱾ ᱴᱷᱤᱠ ᱜᱮ ᱵᱩᱡᱷᱟᱹᱣ ᱮᱫᱟ, ᱟᱹᱰᱤ ᱥᱟᱨᱦᱟᱣ, ᱟᱹᱰᱤ ᱦᱮᱸ, ᱢᱟ, ᱴᱷᱤᱠ ᱜᱮᱭᱟ, ᱟᱭᱢᱟ ᱥᱟᱨᱦᱟᱣ᱾ ᱟᱪᱪᱷᱟ, ᱱᱮᱠᱥᱴ ᱵᱟᱨ ᱠᱷᱚᱱ ᱢᱚᱡᱽ ᱛᱮ ᱦᱟᱸᱜ ᱩᱯᱨᱩᱢ ᱵᱮᱱ ᱞᱟᱹᱭᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱪᱪᱷᱟ, ᱟᱫᱚ ᱱᱤᱛᱚᱜ ᱯᱟᱥᱮᱡ ᱱᱚᱰᱮ ᱫᱚ ᱢᱩᱪᱟᱹᱫ ᱛᱟᱵᱚᱱ᱾ ᱟᱯᱮ ᱜᱨᱩᱯ ᱨᱮᱱ ᱟᱨᱦᱚᱸ ᱚᱠᱚᱭ ᱠᱚ ᱤᱭᱟᱹᱜ ᱠᱷᱟᱡ, ᱩᱥᱠᱮ ᱵᱟᱫ ᱦᱟᱱᱛᱮ᱾ ᱟᱪᱪᱷᱟ, ᱤᱱᱟᱹ ᱛᱟᱭᱚᱢ ᱛᱮ ᱟᱞᱯᱚᱱᱟ ᱫᱟ ᱢᱮᱱᱟᱜ ᱠᱷᱟᱡ, ᱟᱯᱮ ᱴᱤᱢ ᱨᱮᱱ, ᱟᱯᱮ ᱴᱤᱢ ᱨᱮᱱ᱾ ᱵᱚᱥ, ᱞᱟᱦᱟ ᱥᱮᱫ ᱵᱚᱱ᱾ ᱟᱞᱯᱚᱱᱟ ᱫᱟ ᱟᱨ ᱥᱚᱱᱛᱳᱥ ᱫᱟ, ᱟᱯᱮ ᱢᱟᱲᱟᱝ ᱛᱮ ᱦᱤᱡᱩᱜ ᱯᱮ᱾ ᱥᱤᱢᱚᱱ ᱢᱟᱨᱟᱱᱰᱤ, ᱡᱟᱦᱟᱸ ᱫᱚ ᱠᱚᱢᱮᱰᱤᱭᱟᱱ, ᱡᱟᱦᱟᱸ ᱫᱚ ᱟᱵᱚᱣᱟᱜ ᱴᱤᱢ ᱨᱮ, ᱫᱟᱭᱟ ᱠᱟᱛᱮᱢ ᱥᱮᱴᱮᱨᱚᱜᱼᱟ᱾ ᱛᱚ ᱡᱟᱦᱟᱸ ᱱᱤᱛ ᱯᱮ ᱧᱮᱞᱮ ᱠᱟᱱ ᱛᱟᱵᱚᱱ, ᱡᱟᱦᱟᱸ ᱟᱞᱯᱷᱚᱱᱥ ᱢᱟᱨᱟᱱᱰᱤ ᱢᱮᱱᱛᱮ, ᱟᱨ ᱢᱤᱫᱴᱮᱱ ᱫᱚ ᱦᱤᱡᱩᱜ ᱟᱭ ᱦᱟᱸᱜ, ᱡᱟᱦᱟᱸ ᱫᱚ ᱟᱵᱚᱣᱟᱜ ᱥᱴᱩᱰᱤᱭᱳ ᱨᱮᱱ ᱢᱤᱭᱩᱡᱤᱥᱤᱭᱟᱱ ᱠᱟᱱᱟᱭ, ᱡᱟᱦᱟᱸ ᱫᱚ ᱱᱤᱛ ᱦᱚᱸᱯᱮ ᱟᱸᱡᱚᱢ ᱛᱟᱵᱚᱱ ᱜᱮᱭᱟ ᱦᱟᱸᱜ᱾ ᱟᱨ ᱟᱞᱮ ᱠᱚ ᱠᱟᱱ ᱜᱮᱭᱟᱞᱮ, ᱪᱮᱫᱟᱜ ᱡᱮ ᱢᱤᱫ ᱦᱚᱲ ᱛᱮᱫᱚ ᱱᱚᱣᱟ ᱦᱩᱭᱩᱜ ᱨᱮᱭᱟᱜ ᱪᱟᱱᱥ ᱫᱚ ᱠᱚᱢ ᱜᱮᱭᱟ᱾ ᱚᱱᱟ ᱤᱭᱟᱹᱛᱮ, ᱟᱨ ᱱᱤᱛᱚᱜ ᱟᱞᱯᱷᱚᱱᱥ ᱫᱟ ᱡᱟᱦᱟᱸ ᱱᱤᱛ ᱯᱮ ᱧᱮᱞ ᱠᱮᱫᱮ ᱛᱟᱵᱚᱱ, ᱥᱚᱱᱛᱳᱥ ᱫᱟ ᱠᱟᱱᱟᱭ, ᱡᱟᱦᱟᱸ ᱱᱩᱭ ᱦᱚᱸ ᱢᱤᱭᱩᱡᱤᱥᱤᱭᱟᱱ ᱠᱟᱱᱟᱭ, ᱡᱟᱦᱟᱸ ᱫᱚ ᱟᱞᱮ ᱠᱚ ᱢᱤᱞᱟᱹᱣ ᱠᱟᱛᱮ ᱜᱮ ᱱᱚᱣᱟ ᱥᱴᱩᱰᱤᱭᱳ ᱫᱚᱞᱮ ᱠᱚᱨᱟᱣ ᱟᱠᱟᱫᱼᱟ᱾ ᱪᱮᱫᱟᱜ ᱡᱮ ᱢᱤᱫ ᱦᱚᱲ ᱴᱷᱮᱱ ᱫᱚ ᱩᱱᱟᱹᱜ ᱠᱮᱯᱟᱥᱤᱴᱤ ᱫᱚ ᱵᱟᱝ ᱛᱟᱦᱮᱸ ᱠᱟᱱᱟ ᱡᱮ ᱯᱩᱨᱟᱹ ᱥᱴᱩᱰᱤᱭᱳ ᱪᱟᱹᱞᱩ ᱫᱟᱲᱮᱭᱟᱜᱼᱟ᱾ ᱟᱨ ᱟᱞᱮ ᱠᱚᱣᱟᱜ ᱢᱤᱫ ᱢᱮᱱ, ᱢᱤᱫ ᱛᱟᱞᱢᱮᱞ, ᱚᱱᱟ ᱨᱮᱜᱮ ᱯᱩᱨᱟᱹ ᱠᱚᱱᱯᱷᱤᱰᱮᱱᱥ ᱛᱟᱦᱮᱸ ᱠᱟᱱᱟ ᱡᱮ ᱥᱴᱩᱰᱤᱭᱳ ᱵᱚᱱᱫᱚ ᱨᱮᱱᱟᱜ ᱫᱚ ᱟᱞᱚᱯᱮ ᱦᱩᱫᱤᱥ ᱵᱟᱲᱟᱭ ᱛᱟᱵᱚᱱᱟ᱾ ᱢᱮᱱᱠᱷᱟᱱ ᱱᱚᱣᱟ ᱧᱮᱞ ᱧᱮᱞ ᱛᱟᱦᱮᱸ ᱛᱟᱵᱚᱱ ᱯᱮ᱾ ᱟᱭᱢᱟ ᱥᱟᱨᱦᱟᱣ᱾ ᱵᱚᱱᱫ ᱫᱚ ᱦᱟᱸᱜ ᱵᱟᱞᱮ ᱵᱚᱱᱫᱟ᱾ ᱢᱮᱱᱠᱷᱟᱱ ᱱᱤᱛᱚᱜ ᱫᱚ ᱦᱟᱸᱜ ᱛᱤᱱᱟᱹᱜ ᱦᱩᱭ ᱫᱟᱲᱮᱭᱟᱜ, ᱫᱩᱢᱠᱟ ᱠᱚᱥᱮᱫ ᱠᱷᱚᱱ ᱡᱚ ᱥᱮᱨᱮᱧ ᱨᱮᱠᱚᱨᱰᱤᱝᱚᱜ ᱠᱟᱱ ᱛᱟᱦᱮᱱᱟ, ᱟᱨ ᱚᱸᱰᱮᱱᱟᱜ ᱡᱚ ᱢᱤᱣᱡᱤᱠ ᱞᱮᱵᱮᱞ ᱢᱮᱱᱟᱜ, ᱚᱱᱟ ᱦᱚᱸ ᱪᱮᱥᱴᱟᱭᱟᱞᱮ ᱡᱮᱢᱚᱱ ᱞᱮ ᱮᱢ ᱫᱟᱲᱮᱭᱟᱜ᱾ ᱟᱨ ᱟᱞᱮᱭᱟᱜ ᱯᱩᱨᱟᱹ ᱪᱮᱥᱴᱟ ᱛᱟᱦᱮᱱᱟ ᱡᱮᱢᱚᱱ ᱱᱚᱰᱮ ᱜᱮ ᱚᱱᱟ ᱡᱚ ᱠᱣᱟᱞᱤᱴᱤ ᱠᱟᱱᱟ, ᱚᱱᱟ ᱞᱮ ᱮᱢ ᱫᱟᱲᱮᱭᱟᱜᱼᱟ᱾ ᱱᱚᱣᱟ ᱫᱚ ᱞᱟᱹᱰᱩ ᱠᱟᱱᱟ, ᱦᱮᱸ? ᱟᱨ ᱡᱟᱦᱟᱸ ᱱᱩᱭ ᱵᱚᱱ ᱧᱮᱞᱮ ᱠᱟᱱ ᱛᱟᱵᱚᱱ, ᱱᱩᱭ ᱫᱚ ᱥᱤᱢᱚᱱ ᱢᱟᱨᱟᱱᱰᱤ ᱠᱟᱱᱟᱭ, ᱡᱟᱦᱟᱸ ᱫᱚ ᱠᱚᱢᱮᱰᱤᱭᱟᱱ ᱠᱟᱱᱟᱭ, ᱡᱟᱦᱟᱸ ᱫᱚ ᱟᱵᱚ ᱱᱤᱛᱚᱜ ᱱᱟᱣᱟ ᱪᱮᱱᱮᱞ ᱠᱷᱩᱞᱟᱹᱣ ᱠᱟᱛᱮ ᱠᱚᱢᱮᱰᱤ ᱨᱮᱦᱚᱸ ᱵᱚᱱ ᱠᱟᱹᱢᱤ ᱞᱟᱜᱟ᱾ ᱟᱨ ᱱᱩᱭ ᱫᱚ ᱠᱚᱢᱮᱰᱤᱭᱟᱱ ᱠᱟᱱ ᱛᱟᱵᱚᱱᱟᱭ, ᱡᱟᱦᱟᱸ ᱫᱚ ᱧᱮᱞᱮ ᱵᱚᱱ ᱦᱟᱸᱜ ᱟᱹᱰᱤ ᱡᱟᱫᱟ ᱜᱮ᱾ ᱟᱫᱚ ᱩᱱᱟᱹᱜ ᱦᱚᱸ ᱛᱟᱹᱨᱤᱯᱷ ᱨᱮᱫᱚ ᱮᱦᱚᱵ ᱫᱚ ᱵᱟᱝ ᱴᱷᱤᱠᱟ᱾ ᱟᱨ ᱧᱮᱞᱮ ᱵᱚᱱ ᱤᱱᱟᱹ ᱯᱚᱨᱮ ᱜᱮ ᱦᱟᱸᱜ᱾ ᱛᱚᱵᱮ ᱱᱤᱛᱚᱜ ᱫᱮ ᱢᱟᱨᱟᱝ, ᱠᱷᱟᱹᱞᱤ ᱫᱮ ᱢᱟᱨᱟᱝ ᱛᱟᱺᱜᱤ ᱛᱟᱵᱚᱱ ᱯᱮ, ᱪᱮᱫᱟᱜ ᱡᱮ ᱟᱵᱚ ᱥᱟᱢᱟᱝ ᱨᱮ ᱟᱭᱢᱟ ᱥᱟᱺᱜᱤᱧ ᱥᱟᱺᱜᱤᱧ ᱠᱷᱚᱱ ᱤᱭᱩᱴᱩᱵᱟᱨ ᱡᱟᱦᱟᱸ ᱠᱚ ᱥᱮᱴᱮᱨ ᱟᱠᱟᱱᱟ, ᱡᱟᱦᱟᱸ ᱫᱚ ᱟᱭᱢᱟ ᱞᱟᱹᱴᱩ ᱞᱟᱹᱴᱩ ᱤᱭᱩᱴᱩᱵᱟᱨ ᱠᱟᱱᱟ ᱠᱚ, ᱡᱟᱦᱟᱸ ᱫᱚᱵᱚᱱ ᱢᱮᱱ ᱫᱟᱲᱮᱭᱟᱜᱼᱟ ᱥᱟᱺᱜᱤᱧ ᱠᱷᱚᱱ ᱥᱟᱜᱮᱱ ᱮᱥᱮᱱ ᱢᱮᱱᱛᱮ ᱢᱤᱫᱴᱟᱝ ᱤᱭᱩᱴᱩᱵ ᱪᱮᱱᱮᱞ ᱢᱮᱱᱟᱜᱼᱟ, ᱟᱯᱮ ᱢᱤᱫ ᱫᱚᱢ ᱥᱟᱨᱪ ᱠᱮᱫᱟ ᱯᱮ᱾ ᱟᱨ ᱡᱟᱦᱟᱸ ᱫᱚ ᱡᱷᱟᱲᱠᱷᱚᱸᱰ ᱡᱟᱢᱛᱟᱲᱟ ᱨᱮᱱ ᱠᱟᱱᱟᱭ᱾ ᱤᱱᱟᱹ ᱯᱚᱨᱮ ᱵᱟᱥᱠᱮ ᱵᱟᱹᱵᱩ ᱢᱮᱱᱛᱮ ᱟᱯᱮ ᱥᱟᱨᱪ ᱠᱮᱫᱟ ᱯᱮ, ᱡᱟᱦᱟᱸ ᱫᱚ ᱱᱩᱭ ᱦᱚᱸ ᱡᱷᱟᱲᱠᱷᱚᱸᱰ ᱫᱷᱟᱱᱵᱟᱫᱽ ᱨᱮᱱ ᱠᱟᱱᱟᱭ᱾ ᱤᱱᱟᱹ ᱯᱚᱨᱮ ᱟᱯᱮ ᱥᱚᱨᱮᱱ ᱜᱚᱢᱠᱮ ᱟᱨ ᱥᱚᱨᱮᱱ ᱜᱚᱢᱠᱮ ᱵᱞᱚᱜ, ᱱᱚᱣᱟ ᱵᱟᱨᱭᱟ ᱤᱭᱩᱴᱩᱵ ᱪᱮᱱᱮᱞ ᱯᱮ ᱥᱟᱨᱪ ᱫᱟᱲᱮᱭᱟᱜᱼᱟ, ᱡᱟᱦᱟᱸ ᱫᱚ ᱱᱩᱭ ᱦᱚᱸ ᱡᱷᱟᱲᱠᱷᱚᱸᱰ ᱫᱩᱢᱠᱟ ᱨᱮᱱ ᱠᱟᱱᱟᱭ᱾ ᱤᱱᱟᱹ ᱯᱚᱨᱮ ᱚᱡᱤᱛ ᱮᱥᱮᱱ ᱢᱮᱱᱛᱮ ᱤᱭᱩᱴᱩᱵ ᱪᱮᱱᱮᱞ ᱢᱮᱱᱟᱜᱼᱟ, ᱡᱟᱦᱟᱸ ᱫᱚ ᱱᱩᱭ ᱦᱚᱸ ᱡᱷᱟᱲᱠᱷᱚᱸᱰ ᱡᱟᱢᱛᱟᱲᱟ ᱨᱮᱱ ᱠᱟᱱᱟᱭ᱾ ᱡᱟᱦᱟᱸ ᱫᱚ ᱮᱠ ᱮᱠ ᱴᱷᱚ ᱠᱟᱛᱮᱧ ᱦᱚᱦᱚ ᱟᱠᱚᱣᱟ, ᱡᱟᱦᱟᱸ ᱫᱚ ᱱᱚᱰᱮ ᱯᱮ ᱧᱮᱞ ᱫᱟᱲᱮᱭᱟᱠᱚᱣᱟ᱾ ᱟᱨ ᱤᱱᱟᱹ ᱯᱚᱨᱮ ᱟᱜᱽᱞᱟ ᱥᱟᱞ ᱱᱤᱝᱠᱟᱹ ᱜᱮ ᱦᱩᱭᱩᱜᱼᱟ᱾ ᱟᱨ ᱚᱱᱟ ᱥᱚᱢᱚᱭ ᱫᱚ ᱦᱟᱸᱜ ᱡᱟᱫᱟ ᱠᱷᱚᱱ ᱡᱟᱫᱟ ᱤᱭᱩᱴᱩᱵᱟᱨ ᱡᱟᱦᱟᱸ ᱫᱚ ᱤᱭᱩᱴᱩᱵ ᱨᱮᱠᱚ ᱠᱟᱹᱢᱤ ᱠᱟᱱ ᱛᱟᱵᱚᱱ, ᱟᱨ ᱭᱟ ᱛᱚ ᱨᱳᱥᱴᱟᱨ ᱠᱚ ᱡᱚᱛᱚ ᱠᱚ ᱥᱮᱴᱮᱨ ᱫᱟᱲᱮᱭᱟᱜᱼᱟ᱾ ᱛᱚ ᱢᱤᱢᱤᱫᱴᱮᱱ ᱠᱟᱛᱮ ᱦᱤᱡᱩᱜ ᱟᱠᱚ ᱱᱚᱰᱮ ᱟᱵᱚ ᱴᱷᱮᱱ, ᱟᱵᱚ ᱵᱚᱱ ᱧᱮᱞ ᱫᱟᱲᱮ ᱠᱚᱣᱟ ᱡᱟᱦᱟᱸ ᱫᱚ ᱱᱤᱛᱚᱜ ᱥᱟᱜᱮᱱ ᱮᱥᱮᱱ ᱫᱟᱫᱟᱧ ᱱᱮᱣᱛᱟ ᱟᱹᱜᱩᱭᱮᱫᱮ ᱠᱟᱱᱟ, ᱡᱟᱦᱟᱸ ᱫᱚ ᱥᱟᱜᱮᱱ ᱥᱚᱨᱮᱱ ᱢᱮᱱᱛᱮ, ᱫᱟᱭᱟ ᱠᱟᱛᱮ ᱱᱚᱰᱮᱢ ᱥᱮᱴᱮᱨᱚᱜᱼᱟ᱾ ᱪᱟᱹᱞᱩ ᱜᱮᱛᱚ? ᱟᱨ ᱵᱚᱱ ᱡᱚᱢᱟ ᱥᱮ? ᱦᱮᱸ, ᱯᱷᱳᱴᱳ ᱠᱚ ᱯᱮ ᱦᱟᱛᱟᱣ ᱮᱫᱟ᱾ ᱦᱩᱭᱱᱟ? ᱵᱷᱤᱰᱤᱭᱳ ᱜᱮ ᱵᱮᱱᱟᱜ ᱠᱟᱱᱟ ᱰᱟᱭᱨᱮᱠᱴ᱾ ᱦᱮᱞᱳ, ᱟᱫᱚ ᱱᱩᱭ ᱵᱚᱱ ᱧᱮᱞᱮ ᱠᱟᱱᱟ, ᱥᱟᱜᱮᱱ ᱥᱚᱨᱮᱱ ᱫᱟ᱾ ᱱᱩᱭ ᱫᱚ ᱡᱮ ᱯᱷᱚᱞᱳᱣᱟᱨᱥ ᱢᱮᱱᱟᱜ ᱛᱟᱭᱟ, ᱩᱱᱤ 195K, ᱢᱟᱱᱮ 1,95,000 ᱢᱮᱱᱟᱜ ᱟᱠᱟᱫ ᱠᱚᱛᱟᱭᱟ ᱥᱟᱵᱥᱠᱨᱟᱭᱤᱵ᱾ ᱱᱩᱭ ᱦᱚᱸ ᱟᱹᱰᱤ ᱟᱹᱰᱤ ᱟᱸᱴ ᱱᱤᱛ ᱵᱚᱱ ᱦᱚᱦᱚᱣᱟᱭᱟ ᱵᱟᱥᱠᱮ ᱵᱟᱹᱵᱩ, ᱨᱳᱦᱤᱛ ᱵᱟᱥᱠᱮ ᱫᱚ᱾ ᱵᱟᱥᱠᱮ ᱵᱟᱹᱵᱩ ᱤᱭᱩᱴᱩᱵ ᱪᱮᱱᱮᱞ ᱢᱮᱱ ᱠᱟᱛᱮ ᱢᱮᱱᱟᱜ ᱟᱠᱟᱫ ᱛᱟᱭᱟ᱾ ᱱᱩᱭ ᱨᱮᱱ ᱥᱟᱵᱥᱠᱨᱟᱭᱤᱵ ᱫᱚ ᱢᱮᱱᱟᱜ ᱟᱠᱟᱫ ᱛᱟᱭᱟ 67K, ᱢᱟᱱᱮ 67,000᱾ ᱟᱨ ᱱᱮᱠᱥᱴ ᱨᱮ ᱢᱮᱱᱟᱭ ᱠᱟᱱ ᱛᱟᱵᱚᱱᱟ ᱥᱚᱨᱮᱱ ᱜᱚᱢᱠᱮ, ᱥᱚᱨᱮᱱ ᱜᱚᱢᱠᱮ ᱵᱞᱚᱜ, ᱡᱟᱦᱟᱸ ᱫᱚ ᱡᱷᱟᱲᱠᱷᱚᱸᱰ ᱨᱮᱱ ᱠᱟᱱᱟ ᱠᱤᱱ, ᱫᱩᱢᱠᱟ᱾ ᱢᱤᱫ ᱦᱚᱲ ᱜᱮᱭᱟ, ᱢᱤᱫ ᱦᱚᱲᱟᱜ ᱜᱮ ᱵᱟᱨᱭᱟ ᱪᱮᱱᱮᱞ ᱢᱮᱱᱟᱜᱼᱟ᱾ ᱟᱪᱪᱷᱟ, ᱟᱫᱚ ᱱᱮᱦᱚᱨ ᱢᱮᱱᱟᱜᱼᱟ ᱡᱮ ᱟᱢ ᱦᱚᱸᱢ ᱦᱤᱡᱩᱜ ᱛᱟᱵᱚᱱᱟ ᱱᱚᱰᱮ᱾ ᱯᱷᱳᱱ ᱥᱟᱰᱮ ᱠᱟᱱᱟ᱾ 2.0᱾ ᱛᱚ ᱫᱟᱫᱟ ᱩᱱᱤ ᱦᱚᱸᱧ ᱦᱚᱦᱚᱣᱟᱭ ᱛᱟᱭᱟ᱾ ᱩᱱᱤ ᱦᱚᱸ ᱡᱷᱟᱲᱠᱷᱚᱸᱰ ᱡᱟᱢᱛᱟᱲᱟ ᱨᱮᱱ ᱠᱟᱱᱟᱭ᱾ ᱟᱫᱚ ᱤᱧᱤᱧ ᱟᱥᱚᱜᱼᱟ ᱡᱮ ᱟᱢ ᱦᱚᱸ ᱦᱤᱡᱩᱜ ᱛᱟᱵᱚᱱᱟ᱾ ᱟᱨ ᱱᱩᱭ ᱨᱮᱱ ᱫᱚ ᱢᱮᱱᱟᱜ ᱠᱚᱛᱟᱭᱟ ᱥᱟᱵᱥᱠᱨᱟᱭᱤᱵ 8K, 8K ᱢᱚᱛᱞᱚᱵ 8000᱾ ᱟᱨ ᱢᱤᱫᱴᱮᱡ ᱢᱮᱱᱟᱜᱼᱟ, 64K ᱵᱚᱞᱮ, ᱟᱨᱮ ᱥᱚᱨᱮ᱾ ᱟᱨ ᱢᱤᱫᱴᱮᱡ ᱢᱮᱱᱟᱜᱼᱟ, 64᱾ ᱩᱱᱤᱭᱟᱜ ᱠᱟᱱ ᱜᱮᱭᱟ, ᱟᱡᱤᱛ᱾ ᱟᱨ ᱟᱡᱤᱛ ᱦᱟᱥᱟᱱ, ᱩᱱᱤ, ᱚᱱᱟ ᱨᱮᱫᱚ 64K ᱢᱮᱱᱟᱜ ᱠᱚᱣᱟ, ᱩᱱᱤᱭᱟᱜ ᱠᱟᱱ ᱜᱮᱭᱟ᱾ ᱟᱨ ᱱᱤᱛ ᱵᱚᱱ ᱧᱮᱞᱮ ᱠᱟᱱ, ᱩᱱᱤ ᱫᱚ ᱥᱩᱱᱤᱞ ᱫᱟ ᱨᱮᱱ ᱚᱲᱟᱜ ᱦᱚᱲ, ᱢᱟᱱᱮ ᱣᱟᱭᱤᱯᱷ ᱠᱟᱱᱟᱭ᱾ ᱰᱚᱵᱚᱞ ᱵᱷᱤᱰᱤᱭᱳ ᱨᱮ ᱢᱚᱛᱞᱚᱵ ᱰᱚᱵᱚᱞ ᱛᱤᱱᱟᱹᱜ? ᱦᱮᱞᱳ᱾ ᱦᱮᱞᱳ᱾ ᱟᱫᱚ ᱱᱤᱛ ᱢᱟ ᱫᱟᱫᱟ ᱥᱩᱱᱤᱞ ᱫᱟ ᱨᱮᱱ ᱯᱚᱨᱤᱵᱟᱨ ᱥᱟᱶᱛᱮ ᱵᱚᱱ ᱧᱟᱯᱟᱢ ᱮᱱᱟ᱾ ᱥᱟᱹᱨᱤ ᱜᱮᱠᱚ ᱢᱮᱱ ᱠᱟᱣᱫᱟ, ᱡᱩᱫᱤ ᱟᱢᱟᱜ ᱞᱟᱜᱟᱱ ᱢᱮᱱᱟᱜᱼᱟ, ᱟᱢᱟᱜ ᱢᱚᱱᱮ ᱢᱮᱱᱟᱜᱼᱟ, ᱛᱚᱵ ᱫᱚ ᱡᱟᱦᱟᱸ ᱠᱷᱚᱡ ᱵᱟᱝ ᱡᱟᱦᱟᱸ ᱠᱷᱚᱡ ᱚᱠᱚᱭ ᱞᱮᱠᱟᱱ ᱦᱚᱲ ᱪᱚᱝᱮ ᱦᱤᱡᱩᱜ ᱜᱮᱭᱟ ᱟᱢᱟᱜ ᱡᱤᱱᱫᱜᱤ ᱨᱮ, ᱱᱚᱣᱟ ᱜᱮᱨᱮᱱᱴᱤ ᱜᱮᱭᱟ᱾ ᱚᱱᱠᱟ ᱜᱮ ᱟᱯᱱᱟᱨ ᱦᱚᱲ ᱥᱟᱶ ᱛᱮᱦᱚᱸ ᱦᱩᱭᱱᱟ ᱡᱮ ᱤᱧ ᱫᱚ ᱤᱧᱟᱹᱜ ᱠᱚᱢᱡᱳᱨᱤ ᱛᱟᱦᱮᱸ ᱠᱟᱱᱟ ᱮᱰᱤᱴᱤᱝ, ᱵᱷᱤᱰᱤᱭᱳ ᱮᱰᱤᱴᱤᱝ ᱫᱚ ᱱᱤᱴᱷᱟᱹ ᱵᱟᱹᱧ ᱵᱟᱲᱟᱭ ᱠᱟᱱ ᱛᱟᱦᱮᱱᱟ᱾ ᱱᱮᱛᱟᱨ ᱢᱟ ᱤᱭᱩᱴᱩᱵᱽ ᱪᱮᱱᱮᱞ ᱵᱮᱱᱟᱣ ᱠᱷᱟᱡ ᱠᱤᱪᱷᱩ ᱪᱮᱫ ᱧᱚᱜ ᱠᱟᱛᱮ, ᱤᱧ ᱫᱚ ᱵᱮᱜᱚᱨ ᱪᱮᱫ ᱛᱮ ᱮᱦᱚᱵ ᱨᱮ ᱵᱷᱤᱰᱤᱭᱳ ᱵᱮᱱᱟᱣ ᱠᱟᱱᱟ, ᱞᱚᱥ ᱨᱤᱧ ᱪᱟᱞᱟᱣᱮᱱ ᱜᱮᱭᱟ᱾ ᱛᱚᱧ ᱦᱩᱫᱤᱥ ᱠᱮᱫᱟ, ᱠᱟᱹᱢᱤ ᱠᱷᱚᱱᱤᱧ ᱨᱩᱣᱟᱹᱲᱟ, ᱵᱟᱫᱽ ᱨᱮ ᱮᱰᱤᱴᱤᱝ ᱠᱚᱧ ᱪᱮᱫᱟ᱾ ᱛᱚ ᱠᱟᱹᱢᱤᱧ ᱪᱟᱞᱟᱣᱱᱟ ᱟᱨ ᱠᱟᱹᱢᱤ ᱥᱮᱱ ᱠᱟᱛᱮ ᱚᱸᱰᱮᱧ ᱦᱩᱫᱤᱥ ᱠᱮᱫᱟ, ᱠᱟᱹᱢᱤ ᱠᱷᱚᱱ ᱨᱩᱣᱟᱹᱲ ᱵᱟᱫᱽ, ᱢᱟᱱᱮᱧ ᱦᱩᱫᱤᱥ ᱠᱟᱫ ᱛᱟᱦᱮᱱᱟ 2025 ᱠᱚᱨᱮᱧ ᱨᱩᱣᱟᱹᱲᱟ, 2021 ᱨᱮ ᱥᱮᱱ ᱠᱟᱛᱮ᱾ ᱟᱨ ᱢᱤᱫ ᱫᱷᱟᱣ ᱦᱚᱸ ᱚᱲᱟᱜ ᱵᱟᱹᱧ ᱦᱮᱡ ᱨᱩᱣᱟᱹᱲ ᱞᱮᱱᱟ᱾ ᱰᱟᱭᱨᱮᱠᱴ 25 ᱩᱛᱟᱹᱨᱤᱧ ᱦᱮᱡ ᱟᱠᱟᱱᱟ᱾ ᱢᱮᱱᱠᱷᱟᱱ 2022 ᱨᱮ ᱡᱟᱦᱟᱸ ᱫᱚ ᱮᱯᱨᱤᱞ 17-18 ᱛᱟᱹᱨᱤᱠᱷ ᱜᱟᱱ ᱛᱟᱦᱮᱱᱚᱜᱼᱟ, ᱡᱟᱦᱟᱸ ᱫᱚ ᱠᱤᱪᱷᱩ ᱠᱚᱱᱴᱨᱳᱵᱷᱟᱨᱥᱤ ᱮᱦᱚᱵ ᱞᱮᱱᱟ, ᱡᱟᱦᱟᱸ ᱫᱚ ᱤᱧ ᱨᱮᱱ ᱜᱩᱨᱩᱡᱤ ᱫᱚ ᱦᱟᱸᱜ ᱵᱷᱟᱜᱮ ᱛᱮ ᱵᱟᱰᱟᱭ ᱜᱮᱭᱟ᱾ ᱚᱱᱟ ᱥᱚᱢᱚᱭ ᱜᱮ ᱯᱷᱳᱱ ᱟᱹᱫᱤᱧᱟ, ᱵᱟᱹᱧ ᱧᱮᱞ ᱧᱟᱢ ᱞᱮᱭᱟ ᱜᱩᱨᱩᱡᱤ᱾ ᱟᱪᱪᱷᱟ, ᱪᱚᱞᱚ, ᱛᱟᱭᱚᱢ ᱥᱮᱫ ᱨᱮ ᱢᱮᱱᱟᱭᱟ᱾ ᱛᱚ ᱪᱮᱫ ᱪᱤᱠᱟᱹᱭᱮᱱᱟ, ᱯᱷᱳᱱ ᱠᱮᱫᱟ ᱠᱚ ᱤᱧ ᱴᱷᱮᱱ, ᱪᱮᱫᱟᱜ ᱡᱮ ᱚᱱᱟᱨᱮ ᱤᱧ ᱦᱚᱸ ᱤᱱᱵᱷᱚᱞᱵᱷ ᱤᱧ ᱛᱟᱦᱮᱱ ᱠᱟᱱᱟ᱾ ᱤᱱᱟᱹ ᱯᱚᱨᱮ ᱜᱟᱞᱢᱟᱨᱟᱣ ᱮ ᱟᱸᱡᱚᱢ ᱠᱮᱫ ᱛᱤᱧᱟᱹ, ᱟᱨ ᱜᱟᱞᱢᱟᱨᱟᱣ ᱟᱸᱡᱚᱢ ᱠᱟᱛᱮ ᱢᱮᱛᱟ ᱫᱤᱧᱟ, "ᱤᱱᱟᱹᱜ ᱢᱚᱡᱽ ᱮᱢ ᱜᱟᱞᱢᱟᱨᱟᱜᱼᱟ, ᱛᱚ ᱟᱢ ᱤᱭᱩᱴᱩᱵᱽ ᱪᱮᱱᱮᱞ ᱪᱮᱫ ᱞᱟᱹᱜᱤᱫ ᱵᱟᱢ ᱵᱮᱱᱟᱣ ᱮᱫᱟ?" ᱟᱫᱚᱧ ᱢᱮᱱ ᱠᱮᱫᱟ, "ᱵᱮᱱᱟᱣ ᱢᱟ ᱢᱚᱱᱮᱭ ᱠᱟᱱ ᱜᱮᱭᱟ, ᱢᱮᱱᱠᱷᱟᱱ ᱤᱧ ᱮᱰᱤᱴᱤᱝ ᱵᱟᱹᱧ ᱵᱟᱲᱟᱭᱟ᱾" ᱟᱫᱚ ᱢᱤᱫᱴᱟᱝ ᱠᱟᱛᱷᱟ ᱜᱮ ᱢᱮᱱ ᱞᱮᱫᱟ, ᱦᱮᱸᱫᱟ, ᱱᱮᱛᱟᱨ ᱢᱟ ᱠᱟᱹᱴᱤᱡ ᱜᱤᱫᱽᱨᱟᱹ ᱦᱚᱸ ᱤᱭᱩᱴᱩᱵᱽ ᱵᱷᱤᱰᱤᱭᱳ ᱥᱮ ᱢᱳᱵᱟᱭᱤᱞ ᱪᱷᱟᱲᱟᱣ ᱠᱚ ᱵᱟᱲᱟᱭᱟ, ᱟᱢ ᱱᱤᱛ ᱦᱟᱹᱵᱤᱡ ᱮᱰᱤᱴᱤᱝ ᱵᱟᱢ ᱵᱟᱲᱟᱭᱟ᱾ ᱟᱭᱢᱟ ᱠᱤᱪᱷᱩ ᱜᱟᱞᱢᱟᱨᱟᱣ ᱠᱟᱛᱮ ᱢᱮᱛᱟ ᱫᱤᱧᱟ, "ᱮᱠ ᱠᱟᱢ ᱢᱮ, ᱪᱮᱱᱮᱞ ᱵᱮᱱᱟᱣ ᱢᱮ, ᱤᱧᱤᱧ ᱞᱟᱹᱭ ᱪᱮᱫ ᱟᱢᱟ, ᱟᱨ ᱤᱧᱤᱧ ᱥᱟᱯᱳᱨᱴ ᱢᱮᱭᱟ ᱵᱚᱞᱮ", ᱚᱱᱠᱟ ᱠᱮᱫᱟᱭ᱾ ᱟᱫᱚ ᱟᱪᱪᱷᱟ ᱴᱷᱤᱠ ᱜᱮᱭᱟ, ᱵᱮᱱᱟᱣ᱾ ᱤᱧ ᱦᱚᱸ ᱚᱱᱠᱟ ᱮᱥᱮ ᱵᱮᱜᱚᱨ ᱢᱚᱱᱮ ᱞᱮᱠᱟ ᱜᱤᱧ ᱦᱮᱸ ᱠᱮᱫᱟ᱾ ᱟᱫᱚ ᱵᱟᱫᱽ ᱨᱮ ᱩᱱᱤᱭᱟᱜ ᱠᱟᱛᱷᱟᱧ ᱦᱩᱫᱤᱥ ᱠᱮᱫᱟ, ᱥᱟᱹᱨᱤ ᱜᱮ ᱢᱮᱱ ᱠᱮᱫᱟ ᱡᱮ ᱪᱮᱱᱮᱞ ᱤᱧ ᱵᱮᱱᱟᱣ ᱞᱮᱠᱷᱟᱡ ᱯᱟᱥᱮᱡ ᱴᱷᱤᱠᱚᱜᱼᱟ᱾ ᱛᱚ ᱪᱮᱱᱮᱞ ᱤᱧ ᱵᱮᱱᱟᱣ ᱠᱮᱫᱟ᱾ ᱛᱚ MI ᱣᱟᱞᱟ ᱯᱷᱳᱱ ᱛᱟᱦᱮᱸ ᱠᱟᱱ ᱛᱤᱧᱟᱹ ᱤᱧᱟᱹᱜ, 8500 ᱨᱮᱱᱟᱜ, ᱡᱟᱦᱟᱸ ᱫᱚ ᱠᱮᱢᱮᱨᱟ ᱦᱚᱸ ᱯᱩᱨᱟᱹ ᱨᱟᱹᱯᱩᱫ, ᱯᱩᱨᱟᱹ ᱰᱤᱥᱯᱞᱮ᱾ ᱟᱹᱵᱷᱤ ᱦᱚᱸ ᱚᱱᱟ ᱯᱷᱳᱱ ᱢᱮᱱᱟᱜ ᱜᱮᱭᱟ, ᱵᱟᱹᱧ ᱟᱹᱜᱩ ᱞᱮᱫᱟᱹᱧ, ᱩᱫᱩᱜ ᱯᱮᱭᱟᱹᱧ ᱦᱟᱸᱜ, ᱥᱴᱩᱰᱤᱭᱳ ᱨᱮᱜᱮᱧ ᱫᱚᱦᱚ ᱠᱟᱜ ᱟᱹᱧ ᱯᱷᱨᱮᱢ ᱞᱟᱜᱟᱣ ᱠᱟᱛᱮ᱾ ᱯᱩᱨᱟᱹ ᱜᱮᱡᱮᱨ, ᱠᱮᱢᱮᱨᱟ ᱠᱚ ᱥᱤᱫᱷᱟᱹ ᱠᱷᱟᱛᱟᱢ᱾ ᱟᱨ ᱚᱱᱟᱛᱮ ᱤᱧ ᱵᱷᱤᱰᱤᱭᱳ ᱱᱤᱝᱠᱟᱹ ᱥᱤᱫᱷᱟᱹ ᱥᱟᱵ ᱠᱟᱛᱮᱧ ᱨᱮᱠᱚᱨᱰᱤᱝ ᱞᱮᱫᱟ, ᱥᱤᱫᱷᱟᱹ ᱢᱟᱱᱮ ᱪᱮᱫ ᱠᱚ ᱢᱮᱛᱟᱜᱼᱟ, ᱱᱤᱝᱠᱟᱹ᱾ ᱟᱨ ᱤᱭᱩᱴᱩᱵᱽ ᱨᱮᱫᱚ ᱱᱤᱝᱠᱟᱹ ᱫᱚ ᱵᱟᱠᱚ ᱨᱮᱠᱚᱨᱰᱤᱝᱟ, ᱚᱱᱟ ᱞᱟᱹᱜᱤᱫ ᱫᱚ ᱱᱤᱝᱠᱟᱹᱱ ᱯᱷᱨᱮᱢ ᱫᱚᱨᱠᱟᱨᱚᱜᱼᱟ᱾ ᱛᱚ ᱤᱧ ᱫᱚ ᱱᱤᱝᱠᱟᱹ ᱥᱟᱵ ᱠᱟᱛᱮᱧ ᱨᱮᱠᱚᱨᱰᱤᱝ ᱠᱮᱫᱟ᱾ ᱟᱫᱚ ᱵᱷᱤᱰᱤᱭᱳ ᱢᱟᱧ ᱟᱯᱞᱳᱰ ᱠᱮᱫᱟ, ᱡᱟᱦᱟᱸᱴᱟᱜ ᱪᱮᱫ ᱮᱯ ᱛᱮᱪᱚᱝ ᱤᱧ ᱮᱰᱤᱴ ᱠᱮᱫᱟᱹᱧ ᱤᱧ ᱛᱮ᱾ ᱤᱥᱠᱮ ᱵᱟᱫᱮ ᱡᱟᱦᱟᱸ ᱤᱧᱮ ᱟᱹᱭᱩᱨ ᱫᱤᱧ, ᱩᱱᱤᱭᱮ ᱧᱮᱞ ᱠᱮᱫᱟ, ᱦᱮᱸᱫᱟ, ᱵᱷᱤᱰᱤᱭᱳ ᱫᱚ ᱱᱤᱝᱠᱟᱹ ᱫᱚ ᱪᱮᱫ ᱞᱟᱹᱜᱤᱫ ᱮᱢ ᱨᱮᱠᱚᱨᱰᱟ, ᱜᱟᱸᱰᱮ ᱛᱮ ᱫᱚᱦᱚ ᱠᱟᱛᱮ ᱨᱮᱠᱚᱨᱰᱤᱝ ᱢᱮ᱾ ᱤᱥᱠᱮ ᱵᱟᱫ ᱟᱨᱦᱚᱸ ᱜᱟᱸᱰᱮ ᱛᱮ ᱨᱮᱠᱚᱨᱰᱤᱝ, ᱚᱱᱠᱟ ᱟᱹᱣᱨᱤ ᱠᱤᱧ ᱮᱦᱚᱵ ᱠᱮᱫᱟ᱾ ᱮᱰᱤᱴᱤᱝ ᱮ ᱞᱟᱹᱭ ᱪᱮᱫ ᱟᱹᱫᱤᱧᱟ, ᱯᱩᱨᱟᱹ ᱮᱯ ᱠᱚᱦᱚᱸᱭ ᱠᱩᱞ ᱟᱹᱫᱤᱧᱟ, ᱟᱨᱤᱧ ᱪᱮᱫ ᱠᱮᱫᱟ᱾ ᱪᱮᱫ ᱠᱮ ᱵᱟᱫ ᱱᱩᱱᱟᱹᱜ ᱡᱳᱨᱮ ᱥᱟᱯᱳᱨᱴ ᱟᱹᱫᱤᱧᱟ ᱡᱮ ᱤᱧᱟᱹᱜ 35 ᱫᱤᱱ ᱨᱮ, ᱢᱟᱱᱮ 1 ᱢᱟᱹᱦᱱᱟᱹ 5 ᱫᱤᱱ ᱨᱮ ᱪᱮᱱᱮᱞ ᱤᱧ ᱢᱚᱱᱤᱴᱟᱭᱤᱡᱽ ᱞᱮᱫᱟ᱾ ᱟᱨ ᱱᱚᱣᱟ ᱨᱮᱫᱚ ᱤᱧᱟᱹᱜ ᱞᱟᱜᱟᱱ ᱦᱚᱸ ᱢᱮᱱᱟᱜᱼᱟ, ᱢᱮᱱᱠᱷᱟᱱ ᱢᱤᱫ ᱦᱚᱲ ᱵᱮᱜᱚᱨ ᱥᱟᱯᱳᱨᱴ ᱛᱮᱫᱚ ᱟᱹᱰᱤ ᱢᱩᱥᱠᱤᱞ ᱜᱮᱭᱟ᱾ ᱡᱟᱦᱟᱸ ᱫᱚ ᱱᱤᱛ ᱦᱟᱹᱵᱤᱡ ᱡᱚ ᱥᱟᱯᱳᱨᱴ ᱤᱧ ᱞᱟᱹᱭ ᱤᱫᱤᱭᱟᱯᱮ ᱠᱟᱱ, ᱚᱠᱚᱭ ᱥᱟᱯᱳᱨᱴ ᱞᱤᱫᱤᱧᱟ, ᱢᱮᱱ ᱯᱚᱭᱮᱱᱴ ᱢᱟ ᱱᱚᱣᱟ ᱠᱟᱱᱟ ᱡᱮ ᱵᱚᱞᱮ ᱩᱱᱤ ᱫᱚ ᱠᱳᱭ ᱩᱯᱨᱩᱢ ᱜᱮ ᱵᱟᱝ, ᱥᱤᱨᱤᱯ ᱯᱷᱳᱱ ᱞᱮᱫᱟᱭ ᱤᱧ ᱴᱷᱮᱱ, ᱟᱨ ᱟᱭᱢᱟ ᱥᱟᱺᱜᱤᱧ ᱨᱮ, ᱫᱷᱟᱱᱵᱟᱫᱽ ᱨᱮ, ᱟᱯᱮ ᱵᱩᱡᱷᱟᱹᱣ ᱫᱟᱲᱮᱭᱟᱜᱼᱟ ᱯᱮ, ᱟᱨ ᱠᱳᱭ ᱩᱯᱨᱩᱢ ᱵᱟᱝ, ᱟᱨ ᱩᱱᱤ ᱦᱚᱲ ᱤᱧ ᱥᱟᱯᱳᱨᱴ ᱤᱧ ᱞᱟᱹᱜᱤᱫ ᱮ ᱛᱮᱭᱟᱨ ᱮᱱᱟ ᱟᱨ ᱤᱧᱮ ᱜᱚᱲᱚ ᱟᱹᱫᱤᱧᱟ᱾ ᱟᱯᱮ ᱵᱩᱡᱷᱟᱹᱣ ᱫᱟᱲᱮᱭᱟᱜᱼᱟ ᱯᱮ, ᱚᱱᱟ ᱫᱚ ᱚᱠᱚᱭᱟᱜ ᱦᱚᱸ ᱮᱴᱟᱜ ᱦᱚᱲᱟᱜ ᱠᱟᱹᱦᱱᱤ ᱫᱚ ᱵᱟᱹᱧ ᱞᱟᱹᱭ ᱟᱯᱮ ᱠᱟᱱᱟ, ᱡᱟᱦᱟᱸ ᱫᱚ ᱩᱱᱤ ᱢᱮᱦᱱᱚᱛ ᱮ ᱮᱢᱟᱫᱤᱧᱟᱭ ᱥᱮ ᱯᱩᱨᱟᱹ ᱫᱤᱢᱟᱜᱽ ᱮ ᱮᱢᱟᱫᱤᱧᱟᱭ᱾ ᱚᱱᱠᱟᱧ ᱵᱩᱡᱷᱟᱹᱣᱟᱹᱧ ᱡᱮ ᱦᱟᱯᱛᱟ ᱫᱤᱱ ᱟᱱᱫᱟᱨ ᱨᱮ ᱤᱧ ᱮᱰᱤᱴᱤᱝ ᱡᱟᱦᱟᱸ ᱞᱮᱠᱟ ᱠᱟᱢ ᱪᱟᱞᱟᱣ ᱮᱰᱤᱴᱤᱝ ᱤᱧ ᱪᱮᱫ ᱠᱮᱫᱟ, ᱟᱨ 35 ᱫᱤᱱ ᱨᱮ ᱪᱮᱱᱮᱞ ᱤᱧ ᱢᱚᱱᱤᱴᱟᱭᱤᱡᱽ ᱠᱮᱫᱟ, 35 ᱫᱤᱱ ᱨᱮ ᱴᱟᱠᱟ ᱦᱤᱡᱩᱜ ᱮᱦᱚᱵ ᱦᱩᱭᱱᱟ, ᱮᱦᱚᱵ ᱦᱮᱡ ᱮᱱᱟ, ᱟᱨ 2 ᱢᱟᱹᱦᱱᱟᱹ ᱵᱟᱫ ᱤᱭᱩᱴᱩᱵᱽ ᱨᱮ ᱴᱟᱠᱟ ᱦᱚᱸ ᱦᱮᱡ ᱮᱱᱟ, ᱢᱟᱱᱮ ᱮᱠᱟᱣᱩᱱᱴ ᱨᱮ ᱯᱚᱭᱥᱟ ᱦᱚᱸ ᱦᱮᱡ ᱮᱱᱟ ᱤᱭᱩᱴᱩᱵᱽ ᱨᱮᱱᱟᱜ᱾ ᱡᱟᱦᱟᱸ ᱮᱱᱟᱱ ᱠᱷᱚᱱᱤᱧ ᱞᱟᱹᱭ ᱟᱯᱮ ᱠᱟᱱ ᱚᱠᱚᱭ ᱥᱟᱯᱳᱨᱴ ᱞᱤᱫᱤᱧᱟ, ᱟᱯᱮ ᱱᱤᱭᱟᱹ ᱜᱮᱯᱮ ᱦᱩᱫᱤᱥ ᱮᱫᱟ᱾ ᱛᱮᱦᱮᱧ ᱫᱚ ᱵᱟᱲᱟᱭ ᱠᱟᱜ ᱯᱮ ᱡᱮ ᱤᱧ ᱨᱮᱱ ᱜᱩᱨᱩ ᱚᱠᱚᱭ ᱠᱟᱱᱟᱭ ᱢᱮᱱᱛᱮ ᱱᱚᱣᱟ ᱨᱮ ᱟᱹᱭᱩᱨᱤᱧ ᱞᱟᱹᱜᱤᱫ, ᱟᱨ ᱦᱟᱢᱮᱥᱟ ᱜᱩᱨᱩ ᱜᱮ ᱛᱟᱦᱮᱱᱟ᱾ ᱡᱟᱦᱟᱸ ᱫᱚ ᱤᱧ ᱞᱟᱹᱭ ᱟᱹᱜᱩ ᱟᱯᱮ ᱠᱟᱱ, ᱡᱟᱦᱟᱸ ᱩᱱᱤ ᱫᱚᱭ ᱦᱩᱭᱩᱜ ᱠᱟᱱᱟ ᱵᱟᱥᱠᱮ ᱵᱟᱹᱵᱩ, ᱡᱟᱦᱟᱸ ᱫᱚ ᱨᱳᱦᱤᱛ ᱵᱟᱥᱠᱮ ᱢᱮᱱᱛᱮ ᱧᱩᱛᱩᱢ ᱠᱟᱱ ᱛᱟᱭᱟ᱾ ᱟᱨ ᱤᱭᱩᱴᱩᱵᱽ ᱪᱮᱱᱮᱞ ᱨᱮᱫᱚ ᱵᱟᱥᱠᱮ ᱵᱟᱹᱵᱩ ᱢᱮᱱᱛᱮ ᱥᱟᱨᱪ ᱯᱮ, ᱟᱯᱮ ᱯᱮ ᱧᱟᱢ ᱫᱟᱲᱮᱭᱟᱭᱟ᱾ ᱟᱨ ᱡᱟᱦᱟᱸ ᱫᱚ ᱫᱷᱟᱱᱵᱟᱫᱽ ᱨᱮᱱ ᱠᱟᱱᱟᱭ, ᱡᱟᱦᱟᱸ ᱫᱚ ᱤᱧᱮ ᱥᱟᱯᱳᱨᱴ ᱞᱤᱫᱤᱧᱟ᱾ ᱟᱨ ᱥᱯᱮᱥᱟᱞᱤ ᱩᱱᱤ ᱦᱮᱡ ᱮᱱᱟᱭ, ᱢᱟᱱᱮ ᱪᱮᱫ ᱤᱧ ᱢᱮᱱᱟ, ᱟᱹᱵᱷᱤ ᱴᱟᱭᱤᱢ ᱵᱟᱹᱞᱤᱧ ᱥᱯᱮᱱᱰ ᱠᱟᱫᱟ ᱢᱚᱡᱽ ᱛᱮ, ᱯᱨᱳᱜᱨᱟᱢ ᱪᱟᱵᱟ ᱠᱟᱛᱮ ᱢᱟ ᱧᱮᱞ ᱟᱵᱚᱱ᱾ ᱛᱚ ᱵᱟᱥᱠᱮ ᱵᱟᱹᱵᱩ ᱫᱟᱫᱟ ᱤᱧᱤᱧ ᱱᱮᱣᱛᱟᱭᱮᱭᱟ ᱱᱚᱰᱮ, ᱡᱮᱢᱚᱱ ᱠᱚᱢ ᱥᱮ ᱠᱚᱢ ᱴᱟᱨᱱᱤᱝ ᱯᱚᱭᱮᱱᱴ ᱮᱢ ᱮᱢ ᱠᱟᱣᱫᱤᱧᱟ, ᱱᱚᱣᱟ ᱨᱮᱢ ᱟᱹᱭᱩᱨ ᱟᱠᱟᱫᱤᱧᱟ ᱟᱨ ᱱᱩᱱᱟᱹᱜ ᱠᱟᱵᱤᱞᱮᱢ ᱵᱮᱱᱟᱣ ᱟᱠᱟᱫᱤᱧᱟ᱾ ᱚᱱᱟ ᱤᱧ ᱜᱤᱧ ᱵᱟᱰᱟᱭᱟ, ᱮᱴᱟᱜ ᱦᱚᱲ ᱫᱚ ᱵᱟᱠᱚ ᱵᱟᱰᱟᱭᱟ ᱡᱮ ᱵᱚᱞᱮ ᱛᱤᱱᱟᱹᱜ ᱤᱧ ᱵᱮᱥ ᱤᱧ ᱵᱩᱡᱷᱟᱹᱣ ᱮᱫᱟ ᱢᱮᱱᱛᱮ᱾ ᱛᱚ ᱡᱚᱛᱚ ᱦᱚᱲ ᱛᱷᱟᱭᱚᱣᱟᱭ ᱛᱟᱵᱚᱱ ᱯᱮ ᱢᱤᱫ ᱫᱚᱢ ᱫᱟᱭᱟ ᱠᱟᱛᱮ᱾ ᱛᱚ ᱱᱩᱭ ᱠᱟᱱ ᱜᱮᱭᱟᱭ ᱡᱟᱦᱟᱸ ᱫᱚ ᱤᱧᱮ ᱟᱹᱭᱩᱨ ᱟᱠᱟᱫᱤᱧᱟ ᱱᱚᱣᱟ ᱵᱷᱤᱰᱤᱭᱳ ᱵᱮᱱᱟᱣ ᱨᱮ ᱟᱨ ᱤᱭᱩᱴᱩᱵᱽ ᱨᱮ, ᱢᱟᱱᱮ ᱵᱟᱹᱧ ᱦᱩᱫᱤᱥ ᱟᱠᱟᱫ ᱛᱟᱦᱮᱱᱟ ᱵᱟᱨᱦᱮ ᱨᱤᱧ ᱵᱮᱱᱟᱣᱟ ᱢᱮᱱᱛᱮ᱾ ᱛᱚ ᱱᱤᱛᱚᱜ ᱢᱤᱫ ᱵᱟᱨ ᱠᱟᱛᱷᱟ ᱞᱟᱹᱭ ᱞᱟᱹᱜᱤᱫ ᱟᱡ ᱯᱟᱹᱨᱤ ᱞᱟᱹᱭᱟᱭ ᱡᱮ ᱪᱮᱫ ᱞᱮᱠᱟ ᱵᱟᱝ ᱞᱮᱠᱟ ᱤᱧ ᱥᱟᱞᱟᱜ ᱠᱚᱱᱴᱮᱠᱴ ᱠᱟᱛᱮ ᱵᱩᱡᱽ ᱞᱮᱫᱟᱭ᱾ ᱛᱚ ᱢᱚᱠᱚᱧ ᱮᱢᱟᱭ ᱠᱟᱱ ᱛᱟᱵᱚᱱᱟ᱾ ᱦᱮᱞᱳ᱾ ᱯᱟᱹᱦᱤᱞ ᱨᱮ ᱱᱚᱰᱮ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱜᱮ ᱜᱚ ᱵᱟᱵᱟ, ᱫᱟᱫᱟ ᱛᱟᱠᱚ, ᱡᱚᱛᱚ ᱠᱚᱜᱮ ᱡᱚᱦᱟᱨ᱾ ᱟᱨ ᱠᱟᱹᱴᱤᱡ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ ᱤᱧ ᱠᱷᱚᱱ, ᱩᱱᱠᱩ ᱠᱚᱫᱚ ᱫᱩᱞᱟᱹᱲ ᱟᱥᱤᱥ ᱤᱧ ᱪᱟᱞ ᱟᱯᱮ ᱠᱟᱱᱟ᱾ ᱛᱚ ᱡᱟᱦᱟᱸ ᱞᱮᱠᱟ ᱚᱵᱷᱤᱥᱮᱠ ᱫᱟᱭ ᱞᱟᱹᱭ ᱠᱮᱫ ᱛᱟᱵᱚᱱᱟ, ᱫᱟᱫᱟ ᱜᱤᱧ ᱢᱮᱛᱟᱭᱟ ᱤᱧ ᱫᱚ᱾ ᱛᱚ ᱱᱩᱭ ᱡᱟᱦᱟᱸ ᱞᱮᱠᱟᱭ ᱥᱩᱨᱩ ᱞᱮᱫᱟ, ᱢᱟᱱᱮ ᱤᱭᱩᱴᱩᱵᱽ ᱨᱮ ᱵᱷᱤᱰᱤᱭᱳ ᱵᱮᱱᱟᱣ, ᱛᱚ ᱵᱟᱲᱟᱭ ᱫᱚ ᱦᱟᱸᱜ ᱵᱟᱭ ᱵᱟᱲᱟᱭ ᱠᱟᱱ ᱛᱟᱦᱮᱱᱟ᱾ ᱟᱨ ᱡᱚᱛᱚ, ᱢᱟᱱᱮ, ᱡᱚᱛᱚ ᱜᱮ ᱠᱩᱞᱤᱧᱟ, ᱛᱷᱟᱢᱵᱱᱮᱞ ᱚᱠᱟ ᱞᱮᱠᱟᱧ ᱵᱮᱱᱟᱣᱟ, ᱢᱟᱱᱮ, ᱡᱚᱛᱚ ᱜᱮ᱾ ᱟᱫᱚ ᱤᱧ ᱦᱚᱸ ᱡᱚᱛᱚ ᱜᱤᱧ ᱞᱟᱹᱭ ᱤᱫᱤᱭᱟᱫᱮᱭᱟ᱾ ᱟᱨ ᱥᱩᱨᱩ ᱨᱮ ᱱᱩᱭ ᱥᱟᱞᱟᱜ ᱫᱚᱧ ᱜᱟᱞᱢᱟᱨᱟᱣ ᱞᱮᱱᱟ, ᱚᱱᱮ ᱢᱤᱫᱴᱮᱡ ᱠᱚᱱᱴᱨᱳᱵᱷᱟᱨᱥᱤ ᱛᱟᱦᱮᱸ ᱠᱟᱱᱟ, ᱟᱨ ᱚᱱᱟ ᱫᱚ ᱦᱟᱸᱜ ᱯᱮ ᱵᱟᱲᱟᱭ ᱜᱮᱭᱟ ᱦᱟᱸᱜ, ᱟᱨ ᱵᱟᱝᱠᱷᱟᱱ ᱦᱟᱸᱜ ᱯᱮ ᱵᱩᱡᱽ ᱧᱟᱢ ᱜᱮᱭᱟ ᱦᱟᱸᱜ ᱡᱮ ᱪᱮᱫ ᱠᱚᱱᱴᱨᱳᱵᱷᱟᱨᱥᱤ ᱛᱟᱦᱮᱸ ᱠᱟᱱᱟ᱾ ᱛᱚ ᱚᱱᱟ ᱵᱟᱠᱷᱨᱟ ᱛᱮᱜᱮ ᱜᱟᱞᱢᱟᱨᱟᱣ ᱦᱩᱭ ᱞᱮᱱᱟ, ᱟᱨ ᱱᱩᱭ ᱥᱟᱞᱟᱜ ᱮ ᱜᱟᱞᱢᱟᱨᱟᱣ ᱦᱚᱪᱚ ᱞᱤᱫᱤᱧᱟ ᱤᱧ ᱫᱚ ᱨᱚᱵᱤᱱ ᱦᱮᱢᱵᱨᱚᱢ, ᱡᱟᱦᱟᱸ ᱫᱚ ᱟᱥᱟᱱᱥᱳᱞ ᱨᱮᱱ ᱠᱟᱱᱟᱭ ᱥᱟᱭᱟᱫ, ᱵᱚᱨᱫᱷᱚᱢᱟᱱ, ᱫᱩᱨᱜᱟᱯᱩᱨ ᱨᱮᱱ ᱠᱟᱱᱟᱭ᱾ ᱩᱱᱤ ᱜᱟᱞᱢᱟᱨᱟᱣ ᱦᱚᱪᱚ ᱞᱤᱫᱤᱧᱟ ᱟᱨ ᱱᱩᱭ ᱥᱟᱞᱟᱜ ᱠᱚᱱᱴᱮᱠᱴ ᱠᱟᱫᱤᱧᱟ ᱡᱮ ᱱᱩᱭ ᱚᱱᱟ ᱵᱟᱨᱮᱛᱮ ᱯᱩᱨᱟᱹ ᱢᱚᱡᱽ ᱛᱮ ᱵᱟᱲᱟᱭᱟ᱾ ᱛᱚ ᱱᱩᱭ ᱠᱩᱞᱤ ᱠᱟᱛᱮ ᱜᱮ, ᱢᱟᱱᱮ, ᱤᱧ ᱦᱚᱸ ᱵᱷᱤᱰᱤᱭᱳᱧ ᱵᱮᱱᱟᱣ ᱵᱟᱲᱟ ᱠᱮᱫᱟ᱾ ᱟᱫᱚ ᱛᱚ ᱩᱱ ᱠᱷᱚᱱ ᱜᱮ ᱜᱟᱞᱢᱟᱨᱟᱣ ᱦᱩᱭᱱᱟ᱾ ᱟᱫᱚ ᱱᱩᱭ, ᱢᱟᱱᱮ, ᱯᱩᱨᱟᱹ ᱨᱚᱲ ᱨᱮ, ᱢᱟᱱᱮ, ᱛᱷᱚᱲᱟ ᱯᱩᱨᱟᱹ ᱮᱠᱴᱤᱵᱷ ᱜᱤᱧ ᱵᱩᱡᱽ ᱠᱮᱫᱮᱭᱟ ᱡᱮ ᱱᱩᱭ ᱫᱚ, ᱢᱟᱱᱮ, ᱱᱩᱭ ᱴᱷᱮᱱ ᱴᱮᱞᱮᱱᱴ ᱢᱮᱱᱟᱜᱼᱟ ᱡᱮ ᱱᱩᱭ ᱠᱚᱨᱟᱣ ᱫᱟᱲᱮᱭᱟᱜᱼᱟ, ᱤᱭᱩᱴᱩᱵᱽ ᱨᱮᱦᱚᱸᱭ ᱠᱟᱹᱢᱤ ᱫᱟᱲᱮᱭᱟᱜᱼᱟ᱾ ᱟᱨ ᱚᱱᱠᱟ ᱜᱮ ᱛᱚ ᱦᱩᱭᱱᱟ᱾ ᱤᱭᱩᱴᱩᱵᱽ ᱨᱮ ᱤᱧ, ᱢᱟᱱᱮ, ᱡᱟᱦᱟᱱᱟᱜ ᱜᱮ ᱠᱩᱞᱤᱭᱤᱧᱟ, ᱤᱧ ᱫᱚ ᱱᱩᱭ ᱫᱚ ᱵᱟᱹᱧ ᱟᱥᱠᱮᱛ ᱛᱟᱭᱟ, ᱡᱚᱛᱚ ᱜᱤᱧ ᱞᱟᱹᱭ ᱟᱫᱮᱭᱟ᱾ ᱟᱨ ᱟᱭᱟᱜ ᱦᱚᱸ ᱯᱩᱨᱟᱹ ᱢᱮᱦᱱᱚᱛ, ᱯᱩᱨᱟᱹ ᱞᱟᱜᱟᱱ ᱢᱮᱱᱟᱜᱼᱟ, ᱠᱷᱟᱹᱞᱤ ᱤᱧ ᱞᱟᱹᱭ ᱢᱚᱛᱚ ᱛᱮᱦᱚᱸ ᱵᱟᱝ, ᱪᱮᱫᱟᱜ ᱥᱮ ᱤᱧ ᱟᱨᱦᱚᱸ ᱱᱩᱭ ᱞᱮᱠᱟ ᱟᱹᱰᱤ ᱟᱭᱢᱟ ᱜᱟᱱ ᱦᱚᱲᱤᱧ ᱞᱟᱹᱭ ᱟᱠᱟᱫ ᱠᱚᱣᱟ, ᱠᱚᱲᱟ ᱜᱤᱫᱽᱨᱟᱹ ᱠᱚᱧ ᱞᱟᱹᱭ ᱟᱠᱟᱫ ᱠᱚᱣᱟ ᱡᱮ ᱱᱚᱝᱠᱟᱭ ᱯᱮ, ᱱᱚᱝᱠᱟᱭ ᱯᱮ, ᱢᱮᱱᱠᱷᱟᱱ ᱮᱴᱟᱜ ᱠᱚᱫᱚ ᱵᱟᱹᱧ ᱧᱮᱞ ᱟᱠᱟᱫ ᱠᱚᱣᱟ ᱡᱟᱦᱟᱸ ᱞᱮᱠᱟ ᱱᱩᱭᱟᱜ ᱢᱮᱦᱱᱚᱛ ᱤᱧ ᱧᱮᱞ ᱠᱮᱫᱟ᱾ ᱟᱨ ᱢᱮᱦᱱᱚᱛ ᱫᱚ ᱱᱚᱣᱟ ᱠᱟᱱᱟ, ᱤᱭᱩᱴᱩᱵᱽ ᱨᱮ ᱡᱟᱦᱟᱸ ᱛᱤᱱᱟᱹᱜ ᱜᱮ ᱤᱭᱩᱴᱩᱵᱽ ᱨᱮ ᱠᱟᱹᱢᱤ ᱥᱟᱱᱟᱭᱮᱫ ᱯᱮᱭᱟ ᱥᱮᱯᱮ ᱠᱟᱹᱢᱤᱭᱮᱫ ᱠᱟᱱᱟ, ᱱᱤᱛᱚᱜ ᱠᱚᱢ ᱜᱮᱛᱟ ᱯᱮᱭᱟ ᱠᱚ ᱥᱟᱵᱥᱠᱨᱟᱭᱵᱟᱨ, ᱛᱚ ᱩᱱᱠᱩ ᱠᱚᱧ ᱢᱮᱛᱟ ᱯᱮᱭᱟ ᱡᱮ ᱢᱮᱦᱱᱚᱛ ᱫᱚ ᱱᱚᱣᱟ ᱠᱟᱱᱟ ᱡᱮ ᱱᱚᱣᱟ ᱨᱮᱫᱚ ᱨᱳᱡᱮ ᱜᱮ ᱠᱟᱹᱢᱤ ᱦᱩᱭᱩᱜ ᱛᱟᱢᱟ, ᱨᱳᱡᱮ, ᱢᱤᱫ ᱫᱤᱱ ᱦᱚᱸ ᱠᱷᱤᱞᱟᱯ ᱵᱟᱝ᱾ ᱟᱨ ᱡᱟᱦᱟᱸ ᱫᱚ ᱚᱱᱟ ᱱᱩᱭ ᱚᱵᱷᱤᱥᱮᱠ ᱫᱟᱭ ᱠᱟᱹᱢᱤ ᱟᱠᱟᱫᱼᱟ, ᱢᱤᱫ ᱫᱤᱱ ᱦᱚᱸ ᱠᱷᱤᱞᱟᱯ ᱵᱟᱝ᱾ ᱡᱟᱦᱟᱸ ᱛᱤᱥ ᱠᱷᱚᱱ ᱱᱩᱭ ᱥᱴᱟᱨᱴ ᱠᱮᱫᱟ, ᱩᱱ ᱠᱷᱚᱱ ᱡᱟᱵ ᱛᱟᱠ ᱱᱩᱭᱟᱜ ᱪᱮᱱᱮᱞ ᱵᱟᱝ ᱢᱚᱱᱤᱴᱟᱭᱤᱡᱽ ᱠᱟᱱ ᱛᱟᱭᱟ, ᱛᱟᱵ ᱛᱟᱠ ᱢᱤᱫ ᱫᱤᱱ ᱦᱚᱸ ᱠᱷᱤᱞᱟᱯ ᱵᱟᱹᱱᱩᱜ ᱛᱟᱭᱟ ᱱᱩᱭᱟᱜ ᱵᱷᱤᱰᱤᱭᱳ᱾ ᱟᱨ ᱱᱮᱛᱟᱨ ᱦᱚᱸ ᱡᱟᱹᱱᱤᱡ ᱪᱟᱬ ᱪᱟᱬ ᱜᱮ ᱱᱩᱭᱟᱜ ᱵᱷᱤᱰᱤᱭᱳ ᱫᱚᱯᱮ ᱧᱮᱞ ᱛᱟᱭ ᱜᱮ, ᱨᱳᱡᱮ ᱞᱮᱠᱟ ᱜᱮ ᱦᱤᱡᱩᱜ ᱛᱟᱭᱟ᱾ ᱛᱚ ᱚᱱᱮ ᱚᱱᱟ ᱠᱟᱱ ᱜᱮᱭᱟ ᱡᱮ ᱟᱢ ᱡᱩᱫᱤᱢ ᱠᱟᱹᱢᱤᱭᱮᱫ ᱠᱷᱟᱱ ᱯᱩᱨᱟᱹ ᱢᱚᱱᱮ ᱞᱟᱜᱟᱣ ᱠᱟᱛᱮ ᱠᱟᱹᱢᱤ ᱢᱮ, ᱟᱨ ᱨᱳᱡᱮ ᱜᱮ ᱠᱟᱹᱢᱤ ᱢᱮ᱾ ᱤᱭᱩᱴᱩᱵᱽ ᱨᱮ ᱡᱩᱫᱤᱢ ᱠᱟᱹᱢᱤᱭᱮᱫ ᱠᱷᱟᱱ ᱨᱳᱡᱮ ᱜᱮ, ᱡᱩᱫᱤ ᱟᱢᱟᱜ ᱪᱮᱱᱮᱞ ᱨᱮ ᱨᱳᱡᱮ ᱵᱷᱤᱰᱤᱭᱳ ᱦᱤᱡᱩᱜ ᱫᱚᱨᱠᱟᱨ᱾ ᱢᱤᱫ ᱫᱤᱱ ᱜᱟᱱ ᱡᱟᱦᱟᱸ ᱞᱮᱠᱟᱛᱮ ᱜᱮᱯ ᱦᱩᱭᱩᱜᱼᱟ, ᱢᱮᱱᱠᱷᱟᱱ ᱯᱷᱤᱨ ᱦᱤᱡᱩᱜ ᱫᱚᱨᱠᱟᱨ ᱜᱮ᱾ ᱵᱟᱥ ᱤᱱᱟᱹ ᱠᱟᱱ ᱜᱮᱭᱟ᱾ ᱟᱨ ᱡᱚᱛᱚ ᱢᱮᱦᱱᱚᱛ ᱩᱱᱤᱭᱟᱜ ᱠᱟᱱ ᱜᱮᱭᱟ, ᱵᱟᱫ ᱵᱟᱹᱠᱤ ᱠᱷᱟᱹᱞᱤ ᱤᱧ ᱫᱚ ᱰᱟᱭᱨᱮᱠᱥᱚᱱ ᱤᱧ ᱮᱢᱟᱫᱮ ᱛᱟᱦᱮᱸᱫ, ᱤᱱᱟᱹᱜᱮ᱾ ᱟᱨ ᱟᱭᱢᱟ ᱥᱟᱨᱦᱟᱣ ᱡᱮ ᱱᱤᱛᱚᱜ ᱱᱤᱱᱟᱹᱜ ᱦᱟᱹᱵᱤᱡ ᱯᱳᱸᱣᱪᱷᱟᱣ ᱮᱱᱟ, ᱡᱮ ᱱᱤᱛᱚᱜ ᱢᱟᱱᱮ ᱤᱧ ᱜᱩᱨᱩᱭ ᱢᱟᱱᱟᱣᱮ ᱠᱟᱱᱟ, ᱢᱮᱱᱠᱷᱟᱱ ᱢᱮᱦᱱᱚᱛ ᱫᱚ ᱱᱩᱭᱟᱜ ᱠᱟᱱ ᱜᱮᱭᱟ, ᱯᱩᱨᱟᱹᱯᱩᱨᱤ ᱢᱮᱦᱱᱚᱛ ᱱᱩᱭᱟᱜ ᱠᱟᱱᱟ᱾ ᱟᱨ ᱚᱱᱠᱟ ᱜᱮ ᱡᱩᱫᱤ ᱯᱮ ᱢᱮᱦᱱᱚᱛ ᱞᱮᱠᱷᱟᱱ ᱡᱟᱹᱨᱩᱲ, ᱡᱟᱹᱨᱩᱲ ᱠᱷᱚᱱ ᱡᱟᱹᱨᱩᱲ ᱦᱟᱹᱥᱤᱞ ᱫᱟᱲᱮᱭᱟᱜᱼᱟ᱾ ᱡᱟᱦᱟᱸᱭ ᱜᱮ ᱢᱮᱦᱱᱚᱛᱟ, ᱩᱱᱤ ᱜᱮ ᱧᱟᱢᱟ᱾ ᱢᱟ ᱛᱚᱵᱮ ᱠᱷᱟᱱ ᱡᱚᱛᱚ ᱠᱚᱜᱮ ᱟᱭᱢᱟ ᱥᱟᱨᱦᱟᱣ, ᱟᱨ ᱥᱟᱶᱛᱮ ᱚᱵᱷᱤᱥᱮᱠ ᱫᱟ ᱦᱚᱸ ᱟᱭᱢᱟ ᱥᱟᱨᱦᱟᱣ᱾ ᱢᱤᱫ ᱠᱟᱹᱴᱤᱡ ᱥᱮᱨᱮᱧ ᱟᱸᱡᱚᱢ ᱟᱵᱚᱱ ᱢᱮ ᱵᱚᱥ᱾ ᱵᱟᱝ, ᱢᱤᱫ ᱠᱟᱹᱴᱤᱡ, ᱡᱟᱦᱟᱸ ᱞᱮᱠᱟ ᱜᱮ, ᱡᱟᱦᱟᱸ ᱞᱮᱠᱟ ᱜᱮ, ᱡᱟᱦᱟᱸ ᱞᱮᱠᱟ ᱜᱮ᱾ ᱪᱚᱞᱚ, ᱥᱮᱨᱮᱧ ᱫᱚ ᱵᱟᱭ ᱥᱮᱨᱮᱧ ᱫᱟ, ᱥᱟᱭᱨᱤ ᱮᱢᱟᱵᱚᱱ ᱞᱟᱹᱜᱤᱫ᱾ ᱛᱚ ᱢᱩᱪᱟᱹᱫ ᱨᱮ ᱛᱷᱟᱭᱚ ᱜᱚᱫ ᱛᱟᱵᱚᱱ ᱯᱮ᱾ Hello, hello. ᱛᱚ ᱱᱚᱰᱮ ᱤᱧ ᱦᱮᱡ ᱥᱮᱴᱮᱨ ᱮᱱᱟ, ᱡᱟᱦᱟᱸ ᱫᱚ ᱢᱟᱨᱰᱤ ᱵᱷᱟᱭ ᱟᱨ ᱥᱴᱩᱰᱤᱭᱳ ᱳᱯᱮᱱᱤᱝ ᱦᱩᱭᱮᱱ ᱛᱟᱵᱚᱱᱟ, ᱟᱨ ᱟᱹᱰᱤ ᱠᱷᱩᱥᱤ ᱨᱟᱹᱥᱠᱟᱹᱧ ᱵᱩᱡᱷᱟᱹᱣ ᱠᱮᱫᱟ᱾ ᱛᱚ ᱚᱱᱟ ᱠᱷᱩᱥᱤ ᱨᱟᱹᱥᱠᱟᱹ ᱨᱮᱜᱮ ᱵᱟᱨ ᱞᱟᱭᱤᱱ ᱤᱧ ᱫᱤᱥᱟᱹ ᱧᱟᱢ ᱠᱮᱫᱟ, ᱡᱟᱦᱟᱸ ᱫᱚ ᱤᱧ ᱦᱚᱸ ᱵᱷᱤᱰᱤᱭᱳ ᱵᱮᱱᱟᱣ ᱵᱮᱱᱟᱣ ᱛᱮ ᱚᱱᱠᱟ ᱜᱤᱧ ᱫᱤᱥᱟᱹ ᱧᱟᱢ ᱛᱟᱦᱮᱸᱫ᱾ ᱛᱚ ᱵᱟᱨ ᱞᱟᱭᱤᱱ ᱫᱚ ᱱᱚᱝᱠᱟ ᱠᱟᱱᱟ᱾ ᱚᱲᱟᱜ ᱠᱷᱚᱱᱤᱧ ᱩᱰᱩᱠ ᱮᱱᱟ, ᱚᱲᱟᱜ ᱠᱷᱚᱱᱤᱧ ᱩᱰᱩᱠ ᱮᱱᱟ ᱱᱚᱰᱮ ᱦᱮᱡ ᱞᱟᱹᱜᱤᱫ, ᱨᱮᱞ ᱜᱟᱹᱰᱤ, ᱵᱚᱥ ᱜᱟᱹᱰᱤ ᱨᱮ ᱫᱮᱡ ᱠᱟᱛᱮ᱾ ᱟᱨᱮ, ᱚᱲᱟᱜ ᱠᱷᱚᱱᱤᱧ ᱩᱰᱩᱠ ᱮᱱᱟ ᱱᱚᱰᱮ ᱦᱮᱡ ᱞᱟᱹᱜᱤᱫ, ᱨᱮᱞ ᱜᱟᱹᱰᱤ, ᱵᱚᱥ ᱜᱟᱹᱰᱤ ᱨᱮ ᱫᱮᱡ ᱠᱟᱛᱮ, ᱟᱨ ᱟᱹᱰᱤ ᱠᱷᱩᱥᱤ ᱨᱟᱹᱥᱠᱟᱹᱧ ᱵᱩᱡᱷᱟᱹᱣ ᱠᱮᱫᱟ ᱱᱚᱣᱟ ᱢᱟᱨᱰᱤ ᱵᱷᱟᱭᱨᱟᱜ ᱥᱴᱩᱰᱤᱭᱳ ᱨᱮ ᱦᱮᱡ ᱠᱟᱛᱮ᱾ ᱢᱟ ᱛᱚᱵᱮ, ᱡᱚᱛᱚ ᱠᱚᱜᱮ ᱟᱭᱢᱟ ᱥᱟᱨᱦᱟᱣ᱾ ᱡᱚᱦᱟᱨ ᱜᱮ᱾ ᱛᱚ, ᱛᱮᱦᱮᱧ ᱱᱚᱰᱮ ᱡᱟᱦᱟᱸ ᱛᱤᱱᱟᱹᱜ ᱦᱚᱲ ᱜᱮᱵᱚᱱ ᱥᱚᱦᱚᱨ ᱥᱮᱴᱮᱨ ᱟᱠᱟᱱ, ᱟᱵᱚᱨᱮᱱ ᱡᱟᱦᱟᱸ ᱛᱤᱱᱟᱹᱜ ᱱᱚᱣᱟ ᱪᱟᱠᱟᱭ ᱯᱨᱚᱠᱷᱚᱸᱰ ᱠᱷᱚᱱ ᱵᱚᱱ ᱦᱮᱡ ᱥᱮᱴᱮᱨ ᱟᱠᱟᱱ, ᱟᱵᱚᱨᱮᱱ ᱜᱚᱜᱚ ᱛᱟᱠᱚ, ᱵᱟᱵᱟ ᱛᱟᱠᱚ, ᱤᱧ ᱨᱮᱱ ᱠᱟᱹᱴᱤᱡ ᱵᱚᱭᱦᱟ ᱠᱚ, ᱥᱟᱶᱛᱮ ᱟᱵᱚᱨᱮᱱ ᱜᱟᱛᱮ ᱠᱚ, ᱤᱧ ᱥᱮᱫ ᱠᱷᱚᱱ ᱡᱚᱛᱚ ᱠᱷᱚᱱ ᱞᱟᱦᱟ ᱥᱟᱹᱜᱩᱱ ᱡᱚᱦᱟᱨ᱾ ᱤᱧ ᱡᱟᱦᱟᱸᱭ ᱵᱚᱱ ᱱᱚᱰᱮᱧ ᱦᱮᱡ ᱟᱠᱟᱱ, ᱤᱧ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱥᱟᱜᱮᱱ ᱥᱚᱨᱮᱱ᱾ ᱟᱨ ᱟᱵᱚ ᱫᱚᱵᱚᱱ ᱦᱮᱡ ᱥᱮᱴᱮᱨ ᱟᱠᱟᱱᱟ ᱡᱟᱢᱛᱟᱲᱟ ᱠᱷᱚᱱ, ᱡᱟᱢᱛᱟᱲᱟ ᱡᱮᱞᱟ, ᱡᱟᱦᱟᱸ ᱫᱚ ᱯᱷᱟᱛᱮᱯᱩᱨ ᱯᱨᱚᱠᱷᱚᱸᱰ, ᱚᱸᱰᱮ ᱠᱷᱚᱱ ᱵᱚᱱ ᱥᱚᱦᱚᱨ ᱥᱮᱴᱮᱨ ᱟᱠᱟᱱᱟ᱾ ᱛᱚ I hope ᱛᱮᱦᱮᱧ ᱡᱟᱦᱟᱸ ᱱᱚᱰᱮ ᱵᱚᱱ ᱧᱮᱞᱮᱫ ᱠᱚ, ᱡᱟᱦᱟᱸ ᱛᱤᱱᱟᱹᱜ ᱟᱵᱚᱨᱮᱱ ᱤᱭᱩᱴᱩᱵᱟᱨ ᱠᱚ ᱱᱚᱰᱮ ᱠᱚ ᱦᱮᱡ ᱟᱠᱟᱱ, ᱥᱟᱶ ᱥᱟᱶᱛᱮ ᱡᱟᱦᱟᱸ ᱛᱤᱱᱟᱹᱜ ᱟᱵᱚᱨᱮᱱ ᱫᱟᱫᱟ ᱛᱟᱠᱚ, ᱵᱚᱭᱦᱟ ᱛᱟᱠᱚ, ᱡᱚᱛᱚ ᱦᱚᱲ ᱜᱮ ᱛᱮᱦᱮᱧ ᱫᱚ ᱱᱩᱭ ᱢᱟᱹᱱᱰᱤ ᱵᱟᱭᱟᱨ ᱡᱟᱦᱟᱸ ᱟᱵᱚᱣᱟᱜ ᱱᱚᱣᱟ ᱥᱴᱩᱰᱤᱭᱳ ᱳᱯᱮᱱᱤᱝ ᱠᱮᱫ, ᱱᱚᱣᱟ ᱵᱟᱠᱷᱨᱟ ᱛᱮᱜᱮ ᱵᱚᱱ ᱦᱮᱡ ᱥᱮᱴᱮᱨ ᱟᱠᱟᱱᱟ᱾ ᱟᱨ ᱱᱩᱭ ᱡᱚᱠᱷᱚᱱ ᱟᱵᱚ ᱦᱟᱸᱜ ᱮ ᱤᱱᱵᱷᱟᱭᱤᱴ ᱠᱮᱫ ᱵᱚᱱᱟ ᱥᱮ ᱱᱮᱣᱛᱟ ᱠᱮᱫ ᱵᱚᱱᱟ, ᱤᱥᱠᱮ ᱵᱟᱫ ᱜᱮ ᱱᱚᱰᱮ ᱵᱚᱱ ᱦᱮᱡ ᱟᱠᱟᱱᱟ᱾ ᱛᱚ ᱱᱚᱣᱟ ᱡᱟᱦᱟᱸ ᱥᱴᱩᱰᱤᱭᱳ ᱳᱯᱮᱱᱤᱝ ᱟᱠᱟᱫ ᱟᱵᱚᱨᱮᱱ ᱫᱟᱫᱟ ᱡᱟᱦᱟᱸᱭ ᱢᱮᱦᱱᱚᱛ ᱟᱠᱟᱫ ᱟᱭ, ᱚᱱᱟ ᱢᱮᱦᱱᱚᱛ ᱫᱚ ᱥᱤᱨᱤᱯ ᱟᱨ ᱥᱤᱨᱤᱯ ᱢᱤᱫᱴᱮᱱ ᱠᱷᱚᱱ ᱜᱮ ᱧᱮᱞ ᱧᱟᱢᱚᱜᱼᱟ, ᱚᱱᱟ ᱫᱚ ᱦᱩᱭᱩᱜ ᱠᱟᱱᱟ ᱤᱭᱩᱴᱤᱭᱩᱵ ᱟᱨ ᱥᱤᱨᱤᱯ ᱤᱭᱩᱴᱤᱭᱩᱵ᱾ ᱡᱟᱦᱟᱸ ᱤᱭᱩᱴᱤᱭᱩᱵ ᱠᱷᱟᱹᱛᱤᱨ ᱛᱮ ᱫᱟᱫᱟ ᱟᱵᱚᱨᱮᱱᱮ ᱫᱟᱲᱮᱭᱟᱠᱟᱣ ᱚᱵᱷᱤᱥᱮᱠ ᱫᱟ, ᱡᱟᱦᱟᱸ ᱫᱚ ᱦᱩᱭᱩᱜ ᱠᱟᱱᱟ ᱢᱟᱹᱱᱰᱤ ᱵᱟᱭᱟᱨ, ᱱᱩᱭ, ᱱᱚᱣᱟ ᱫᱚ ᱥᱤᱨᱤᱯ ᱢᱤᱫᱴᱟᱝ ᱤᱭᱩᱴᱤᱭᱩᱵ ᱨᱮᱱᱟᱜ ᱯᱟᱣᱟᱨ ᱠᱟᱱ ᱜᱮᱭᱟ᱾ ᱟᱨ ᱤᱭᱩᱴᱤᱭᱩᱵ ᱠᱷᱚᱱ ᱟᱵᱚ ᱯᱚᱭᱥᱟ ᱦᱚᱸᱵᱚᱱ ᱤᱱᱠᱟᱢ ᱫᱟᱲᱮᱭᱟᱜᱼᱟ᱾ ᱚᱱᱠᱟᱱ ᱵᱟᱛ ᱫᱚ ᱵᱟᱝ ᱠᱟᱱᱟ ᱠᱤ ᱵᱚᱞᱮ ᱤᱭᱩᱴᱤᱭᱩᱵ ᱠᱷᱚᱱ ᱟᱵᱚ ᱯᱚᱭᱥᱟ ᱵᱟᱵᱚᱱ ᱤᱱᱠᱟᱢ ᱫᱟᱲᱮᱭᱟᱜᱼᱟ᱾ ᱟᱹᱰᱤ ᱟᱥᱟᱱᱤ ᱛᱟᱹᱨᱤᱠᱟ ᱛᱮ ᱟᱵᱚ ᱡᱩᱫᱤ ᱚᱱᱟᱨᱮ ᱵᱷᱤᱰᱤᱭᱳ ᱵᱚᱱ ᱠᱚᱱᱴᱤᱱᱤᱭᱩ ᱵᱚᱱ ᱟᱯᱞᱳᱰ ᱮᱫᱟ ᱟᱨ ᱨᱮᱜᱩᱞᱟᱨ ᱡᱩᱫᱤ ᱚᱱᱟ ᱨᱮᱵᱚᱱ ᱟᱯᱞᱳᱰ ᱮᱫᱟ, ᱛᱚ ᱡᱟᱹᱨᱩᱲ ᱚᱱᱟ ᱠᱷᱚᱱ ᱵᱚᱱ ᱫᱟᱲᱮᱭᱟᱜᱼᱟ ᱯᱚᱭᱥᱟ, ᱡᱟᱦᱟᱸ ᱫᱚ ᱛᱮᱦᱮᱧ ᱟᱵᱚᱨᱮᱱ ᱫᱟᱫᱟ ᱛᱮᱦᱮᱧᱮ ᱫᱟᱲᱮ ᱠᱟᱣᱫᱟ᱾ ᱛᱚ ᱥᱴᱩᱰᱤᱭᱳ ᱳᱯᱮᱱᱤᱝ ᱡᱟᱦᱟᱸ ᱱᱤᱛᱚᱜ ᱥᱮᱨᱢᱚᱱᱤ ᱦᱩᱭᱱᱟ, ᱱᱚᱣᱟ ᱨᱮᱧ ᱧᱮᱞ ᱠᱮᱫ ᱠᱚᱣᱟ ᱟᱵᱚᱨᱮᱱ ᱟᱭᱢᱟ ᱰᱷᱮᱨ ᱫᱟᱫᱟ ᱛᱟᱠᱚ ᱠᱚ ᱛᱟᱦᱮᱸ ᱠᱟᱱᱟ, ᱡᱟᱦᱟᱸ ᱫᱚᱠᱚ ᱦᱩᱭᱩᱜ ᱠᱟᱱᱟ ᱢᱟᱹᱱᱰᱤ ᱵᱟᱭᱟᱨ ᱦᱩᱭᱱᱟ, ᱵᱟᱥᱠᱮ ᱦᱩᱭᱱᱟ, ᱵᱟᱥᱠᱮ ᱫᱟᱭ ᱦᱩᱭᱱᱟ, ᱟᱨᱦᱚᱸ ᱡᱟᱦᱟᱸ ᱛᱤᱱᱟᱹᱜ ᱫᱟᱫᱟ ᱛᱟᱠᱚ ᱟᱵᱚᱨᱮᱱ ᱠᱚ ᱦᱩᱭᱩᱜ ᱠᱟᱱᱟ, ᱥᱮ ᱡᱟᱦᱟᱸ ᱛᱤᱱᱟᱹᱜ ᱤᱭᱩᱴᱩᱵᱟᱨ ᱠᱚ ᱱᱚᱰᱮ ᱠᱚ ᱟᱵᱚᱨᱮᱱ ᱠᱚ ᱛᱤᱸᱜᱩ ᱟᱠᱟᱱ, ᱱᱩᱠᱩ ᱦᱚᱸ ᱩᱱᱟᱹᱜ ᱜᱮᱠᱚ ᱢᱮᱦᱱᱚᱛ ᱫᱟ, ᱡᱟᱦᱟᱸ ᱫᱚ ᱚᱱᱟ ᱢᱮᱦᱱᱚᱛ ᱨᱮᱱᱟᱜ ᱯᱷᱚᱞ ᱫᱚ ᱢᱤᱫ ᱫᱤᱱ ᱡᱟᱹᱨᱩᱲ ᱠᱚ ᱧᱟᱢ ᱜᱮᱭᱟ᱾ ᱟᱨ ᱡᱟᱦᱟᱸ ᱟᱵᱚᱣᱟᱜ ᱪᱮᱱᱮᱞ ᱢᱮᱱᱟᱜᱼᱟ, ᱟᱵᱚᱣᱟᱜ ᱠᱷᱟᱥ ᱠᱟᱨ ᱡᱟᱦᱟᱸ ᱵᱚᱱ ᱢᱮᱱ ᱞᱮᱠᱷᱟᱱ, ᱟᱵᱚᱣᱟᱜ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱜᱮᱱ ᱮᱥᱮᱱ᱾ ᱟᱨ ᱱᱚᱣᱟ ᱪᱮᱱᱮᱞ ᱨᱮ ᱟᱵᱚᱣᱟᱜ ᱱᱤᱛᱚᱜ ᱞᱟᱜᱽ ᱵᱷᱟᱜᱽ 1,95,000 ᱥᱟᱵᱥᱠᱨᱟᱭᱵᱟᱨ ᱢᱮᱱᱟᱜ ᱠᱚᱣᱟ, ᱡᱟᱦᱟᱸ ᱫᱚ ᱱᱚᱣᱟ ᱨᱮᱦᱚᱸ ᱟᱹᱰᱤ ᱢᱚᱡᱽ ᱢᱚᱡᱽ ᱡᱟᱦᱟᱸ ᱠᱚᱱᱴᱮᱱᱴ ᱟᱵᱚ ᱵᱚᱱ ᱵᱮᱱᱟᱣ ᱮᱫᱟ, ᱱᱤᱭᱩᱡᱽ ᱠᱮᱴᱟᱜᱚᱨᱤ ᱦᱩᱭᱱᱟ, ᱢᱤᱫ ᱵᱟᱨ ᱨᱳᱥᱴᱤᱝ ᱠᱚᱦᱚᱸ ᱵᱚᱱ ᱵᱮᱱᱟᱣ ᱮᱫᱟ᱾ ᱛᱚ ᱯᱟᱥᱮᱡ I hope ᱯᱮ ᱧᱮᱞ ᱵᱟᱲᱟ ᱟᱠᱟᱫ ᱛᱟᱵᱚᱱᱟ, ᱟᱨ ᱡᱟᱦᱟᱸᱭ ᱠᱚ ᱯᱟᱥᱮᱡ ᱵᱟᱯᱮ ᱧᱮᱞ ᱟᱠᱟᱫ ᱠᱷᱟᱡ ᱡᱟᱹᱨᱩᱲ ᱢᱤᱫ ᱫᱚᱢ ᱦᱟᱸᱜ ᱧᱮᱞ ᱟᱹᱜᱩ ᱛᱟᱨᱟᱭ ᱛᱟᱵᱚᱱ ᱯᱮ᱾ ᱛᱚ ᱤᱭᱩᱴᱩᱵᱽ ᱫᱩᱣᱟᱨᱟ ᱟᱵᱚ ᱡᱟᱦᱟᱱᱟᱜ ᱜᱮᱵᱚᱱ ᱪᱮᱠᱟ ᱫᱟᱲᱮᱭᱟᱜᱼᱟ, ᱟᱨ ᱯᱚᱭᱥᱟ ᱵᱚᱱ ᱢᱮᱱᱠᱷᱟᱱ ᱯᱚᱭᱥᱟ ᱦᱚᱸᱵᱚᱱ ᱠᱟᱢᱟᱣ ᱫᱟᱲᱮᱭᱟᱜᱼᱟ, ᱟᱨ ᱯᱚᱭᱥᱟ ᱠᱟᱢᱟᱣ ᱥᱟᱶ ᱥᱟᱶᱛᱮ ᱟᱵᱚᱣᱟᱜ ᱡᱟᱦᱟᱸ ᱢᱮᱦᱱᱚᱛ ᱛᱟᱦᱮᱱᱟ ᱚᱱᱟ ᱦᱚᱸᱵᱚᱱ ᱩᱫᱩᱜ ᱫᱟᱲᱮᱭᱟᱜᱼᱟ, ᱥᱮ ᱟᱵᱚᱣᱟᱜ ᱡᱟᱦᱟᱸ ᱴᱮᱞᱮᱱᱴ ᱢᱮᱱᱟᱜᱼᱟ ᱟᱵᱚ ᱦᱚᱲᱢᱚ ᱵᱷᱤᱛᱨᱤ ᱨᱮ, ᱥᱮᱵᱚᱱ ᱢᱮᱱ ᱠᱮᱭᱟ ᱟᱵᱚᱣᱟᱜ ᱡᱟᱦᱟᱸ ᱴᱮᱞᱮᱱᱴ ᱛᱟᱦᱮᱱᱟ ᱚᱱᱟ ᱦᱚᱸᱵᱚᱱ ᱩᱫᱩᱜ ᱫᱟᱲᱮᱭᱟᱜᱼᱟ᱾ ᱛᱚ I hope ᱯᱟᱥᱮᱡ ᱯᱮ ᱵᱩᱡᱷᱟᱹᱣ ᱠᱮᱫ ᱛᱟᱵᱚᱱᱟ ᱤᱧ ᱪᱮᱫ ᱠᱟᱛᱷᱟᱧ ᱢᱮᱱᱫᱟ᱾ ᱥᱚᱨᱴ ᱢᱟᱪᱷᱟ ᱛᱮᱜᱮᱧ ᱞᱟᱹᱭᱟ, ᱪᱮᱫᱟᱜ ᱡᱮ ᱟᱨᱦᱚᱸ ᱟᱭᱢᱟ ᱰᱷᱮᱨ ᱟᱵᱚᱨᱮᱱ ᱫᱟᱫᱟ ᱛᱟᱠᱚ ᱠᱚ ᱢᱮᱱᱟᱜ ᱠᱚᱣᱟ, ᱟᱨ ᱩᱱᱠᱩ ᱦᱚᱸ ᱩᱱᱠᱩᱣᱟᱜ ᱚᱱᱟ ᱨᱮᱱᱟᱜ ᱢᱚᱠᱟ ᱧᱟᱢ ᱨᱮᱱᱟᱜ ᱞᱟᱹᱠᱛᱤ ᱠᱟᱱ ᱛᱟᱠᱚᱣᱟ᱾ ᱛᱚ ᱤᱧ ᱡᱚᱛᱚ ᱠᱷᱚᱱ ᱡᱟᱹᱥᱛᱤᱧ ᱥᱟᱨᱦᱟᱣᱮᱭᱟ ᱟᱵᱚᱨᱮᱱ ᱚᱵᱷᱤᱥᱮᱠ ᱫᱟ᱾ ᱛᱚ ᱟᱵᱚᱨᱮᱱ ᱚᱵᱷᱤᱥᱮᱠ ᱫᱟ ᱤᱧ ᱡᱚᱛᱚ ᱠᱷᱚᱱ ᱡᱟᱹᱥᱛᱤᱧ ᱥᱟᱨᱦᱟᱣᱮᱭᱟ, ᱪᱮᱫᱟᱜ ᱡᱮ ᱱᱚᱣᱟ ᱤᱭᱩᱴᱩᱵᱽ ᱨᱮ ᱯᱷᱮᱰ ᱠᱟᱛᱮ ᱩᱱᱤ ᱢᱤᱫᱴᱟᱝ ᱥᱴᱩᱰᱤᱭᱳ ᱳᱯᱮᱱᱤᱝ ᱠᱮᱫᱟ᱾ ᱛᱚ ᱱᱚᱣᱟ ᱫᱚ ᱟᱹᱰᱤ ᱠᱟᱹᱴᱤᱡ ᱵᱟᱛ ᱫᱚ ᱵᱟᱝ ᱠᱟᱱᱟ, ᱟᱹᱰᱤ ᱞᱟᱹᱴᱩ ᱵᱟᱛ ᱠᱟᱱᱟ᱾ ᱟᱨ ᱱᱚᱝᱠᱟ ᱜᱮ ᱟᱨᱦᱚᱸ ᱩᱱᱤ ᱞᱟᱦᱟ ᱥᱮᱫ ᱮ ᱪᱟᱞᱟᱜ ᱛᱟᱵᱚᱱ, ᱱᱚᱣᱟ ᱜᱮ ᱤᱧ ᱩᱢᱤᱫ ᱤᱧ ᱫᱚᱦᱚᱭᱮᱫᱟ ᱚᱵᱷᱤᱥᱮᱠ ᱫᱟ ᱴᱷᱮᱱ᱾ ᱟᱨ ᱟᱹᱰᱤ ᱟᱸᱴ ᱠᱚᱝᱜᱨᱟᱪᱩᱞᱮᱥᱚᱱ, ᱟᱭᱢᱟ ᱟᱭᱢᱟ ᱠᱚᱝᱜᱨᱟᱪᱩᱞᱮᱥᱚᱱ ᱮᱢᱟᱭ ᱠᱟᱱᱟ᱾ ᱢᱟ ᱛᱚᱵᱮ ᱤᱧ ᱥᱮᱫ ᱠᱷᱚᱱ ᱥᱟᱱᱟᱢ ᱠᱚ ᱡᱚᱦᱟᱨ᱾ ᱛᱚ ᱱᱤᱛᱚᱜ ᱟᱵᱚ ᱥᱟᱢᱟᱝ ᱨᱮ ᱥᱚᱨᱮᱱ ᱜᱚᱢᱠᱮ, ᱡᱟᱦᱟᱸ ᱫᱚ ᱨᱟᱥᱟᱱ ᱥᱚᱨᱮᱱ ᱢᱮᱱᱛᱮ, ᱡᱟᱦᱟᱸ ᱫᱚ ᱡᱷᱟᱲᱠᱷᱚᱸᱰ ᱫᱩᱢᱠᱟ ᱠᱷᱚᱱᱮ ᱥᱮᱴᱮᱨ ᱠᱟᱱᱟ᱾ ᱡᱟᱦᱟᱸ ᱫᱚ ᱥᱚᱨᱮᱱ ᱜᱚᱢᱠᱮ ᱟᱨ ᱥᱚᱨᱮᱱ ᱜᱚᱢᱠᱮ ᱵᱞᱚᱜ, ᱱᱩᱭᱟᱜ ᱜᱮ ᱵᱟᱱᱟᱨ ᱪᱮᱱᱮᱞ ᱠᱟᱱᱟ᱾ ᱩᱱᱤ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱥᱩᱨ ᱥᱟᱺᱜᱤᱧ ᱠᱷᱚᱱ ᱥᱮᱴᱮᱨ ᱟᱠᱟᱱ ᱜᱚᱜᱚ ᱵᱟᱵᱟ, ᱵᱚᱭᱦᱟ ᱢᱤᱥᱨᱟ, ᱥᱟᱱᱟᱢ ᱠᱷᱚᱱ ᱢᱟᱲᱟᱝ ᱤᱧ ᱥᱮᱫ ᱠᱷᱚᱱ ᱥᱟᱹᱜᱩᱱ ᱡᱚᱦᱟᱨ᱾ ᱟᱨ ᱱᱤᱛ ᱫᱷᱟᱹᱵᱤᱡ ᱥᱮᱴᱮᱨ ᱟᱠᱟᱱ ᱵᱚᱱ ᱱᱚᱰᱮ, ᱟᱹᱰᱤ ᱨᱟᱹᱥᱠᱟᱹ ᱥᱟᱞᱟᱜ ᱵᱚᱱ ᱥᱮᱴᱮᱨ ᱟᱠᱟᱱᱟ᱾ ᱟᱨ ᱱᱚᱝᱠᱟ ᱜᱮ ᱮᱠᱛᱟ ᱟᱹᱰᱤ ᱢᱚᱡᱽ ᱤᱧ ᱧᱮᱞ ᱠᱮᱫᱟ᱾ ᱟᱨ ᱟᱵᱚ ᱥᱟᱱᱛᱟᱞ ᱥᱚᱢᱟᱡᱽ ᱨᱮᱦᱚᱸ ᱱᱚᱝᱠᱟ ᱜᱮ ᱮᱠᱛᱟ ᱫᱚᱨᱠᱟᱨ ᱠᱟᱱ ᱜᱮᱭᱟ᱾ ᱥᱳᱥᱟᱞ ᱢᱤᱰᱤᱭᱟ ᱨᱮ ᱡᱚ ᱧᱮᱞᱚᱜ ᱠᱟᱱᱟ, ᱚᱱᱟ ᱢᱟ ᱧᱮᱞᱚᱜᱚᱜ ᱠᱟᱱ ᱜᱮ, ᱞᱮᱠᱤᱱ ᱥᱚᱵᱥᱮ ᱯᱟᱦᱞᱮ ᱤᱧ ᱤᱧᱟᱹᱜ ᱩᱯᱨᱩᱢᱤᱧ ᱞᱟᱹᱭ ᱟᱵᱚᱱ ᱠᱟᱱᱟ᱾ ᱤᱧᱟᱹᱜ ᱧᱩᱛᱩᱢ ᱫᱚ ᱠᱟᱱᱟ, ᱵᱟᱝ, ᱥᱚᱵᱥᱮ ᱯᱟᱦᱞᱮ ᱫᱚ ᱱᱤᱭᱟᱹᱧ ᱞᱟᱹᱭ ᱟᱵᱚᱱᱟ, ᱪᱮᱱᱮᱞ ᱨᱮᱭᱟᱜ ᱧᱩᱛᱩᱢ ᱠᱟᱱ ᱛᱤᱧᱟᱹ ᱥᱚᱨᱮᱱ ᱜᱚᱢᱠᱮ ᱟᱨ ᱥᱚᱨᱮᱱ ᱜᱚᱢᱠᱮ ᱵᱞᱚᱜ᱾ ᱟᱫᱚ ᱵᱟᱱᱟᱨ ᱪᱮᱱᱮᱞ ᱢᱤᱞᱟᱹᱣ ᱠᱟᱛᱮ ᱞᱟᱜᱽᱵᱷᱟᱜᱽ ᱡᱟᱫᱟ ᱫᱚ ᱵᱟᱹᱱᱩᱜ ᱠᱚᱛᱤᱧᱟ, ᱯᱷᱤᱨ ᱵᱷᱤ ᱢᱚᱛᱞᱚᱵ 3200 ᱞᱟᱜᱽᱵᱷᱟᱜᱽ ᱥᱟᱵᱥᱠᱨᱟᱭᱵᱟᱨ ᱢᱮᱱᱟᱜ ᱠᱚᱛᱤᱧᱟ᱾ ᱟᱨ ᱥᱚᱨᱮᱱ ᱜᱚᱢᱠᱮ ᱫᱚ ᱢᱚᱱᱤᱴᱟᱭᱤᱡᱮᱱ ᱛᱤᱧᱟ, ᱟᱨ ᱱᱚᱣᱟ ᱯᱚᱭᱥᱟ ᱦᱚᱸ ᱪᱟᱹᱞᱩᱭᱮᱱᱟ᱾ ᱟᱫᱚ ᱱᱤᱛ ᱫᱚ ᱱᱚᱣᱟ ᱫᱚ ᱵᱟᱹᱧ ᱞᱟᱹᱭ ᱟᱵᱚᱱᱟ ᱛᱤᱱᱟᱹᱜ ᱯᱚᱭᱥᱟ ᱪᱟᱹᱞᱩ ᱠᱟᱱᱟ, ᱪᱮᱫᱟᱜ ᱡᱮ ᱡᱮᱫᱤᱱᱤᱧ ᱪᱷᱟᱰᱟᱣᱟ ᱩᱱ ᱦᱤᱞᱳᱜ ᱵᱷᱤᱰᱤᱭᱳ ᱠᱮ ᱢᱟᱫᱽᱫᱷᱚᱢ ᱛᱮ ᱟᱯᱮᱧ ᱞᱟᱹᱭ ᱥᱚᱫᱚᱨ ᱟᱯᱮᱭᱟ᱾ ᱟᱨ ᱥᱚᱵᱥᱮ ᱢᱟᱲᱟᱝ ᱠᱟᱛᱷᱟ ᱱᱤᱭᱟᱹ ᱜᱮ ᱵᱚᱭᱦᱟ ᱠᱚ, ᱤᱧ ᱟᱹᱰᱤ ᱠᱩᱥᱤᱧ ᱟᱹᱭᱠᱟᱹᱣ ᱠᱮᱫᱟ᱾ ᱤᱧ ᱫᱚ ᱟᱥᱚᱞ ᱚᱲᱟᱜ ᱫᱚ ᱠᱟᱱ ᱛᱤᱧᱟᱹ ᱜᱚᱰᱰᱟ ᱨᱮᱱ ᱠᱟᱹᱱᱟᱹᱧ, ᱟᱨ ᱜᱚᱰᱰᱟ ᱥᱩᱱᱫᱚᱨ ᱯᱟᱦᱟᱲᱤ ᱯᱨᱚᱠᱷᱚᱸᱰ ᱨᱮᱱ ᱠᱟᱹᱱᱟᱹᱧ᱾ ᱟᱨ ᱱᱤᱛ ᱫᱚ ᱯᱟᱥᱮᱡ ᱯᱮ ᱢᱮᱱᱮᱫ ᱠᱟᱱ ᱜᱮᱭᱟ ᱱᱩᱭ ᱦᱚᱸ ᱤᱭᱩᱴᱩᱵᱟᱨ ᱠᱟᱱ ᱜᱮᱭᱟᱭ, ᱟᱨ ᱠᱟᱹᱢᱤ ᱵᱟᱭ ᱧᱟᱢ ᱞᱮᱫ ᱛᱮ ᱚᱱᱟᱛᱮ ᱤᱭᱩᱴᱩᱵᱟᱨ ᱮ ᱦᱮᱡ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱟᱨ ᱱᱤᱛᱚᱜ ᱫᱤᱥᱟᱹᱭ ᱠᱟᱛᱮ ᱟᱹᱰᱤ ᱫᱟᱢᱟᱱ ᱠᱟᱛᱷᱟᱧ ᱞᱟᱹᱭ ᱛᱟᱵᱚᱱᱟ᱾ ᱮᱭᱥᱮ ᱤᱧ ᱫᱚ ᱪᱮᱫ ᱞᱮᱠᱟ ᱠᱚ ᱢᱮᱱᱟ ᱠᱚ, ᱢᱤᱫᱴᱮᱡ ᱮᱴᱟᱜ ᱦᱚᱲ ᱨᱮᱱ ᱜᱩᱛᱤ ᱠᱚᱲᱟ ᱠᱟᱱ ᱜᱤᱭᱟᱹᱧ, ᱴᱷᱤᱠ ᱜᱮᱭᱟ, ᱟᱨ ᱩᱱᱤᱭᱟᱜ ᱤᱡᱟᱡᱚᱛ ᱵᱮᱜᱚᱨ ᱮᱠ ᱠᱟᱫᱚᱢ ᱦᱚᱸ ᱵᱟᱹᱧ ᱛᱟᱲᱟᱢ ᱫᱟᱲᱮᱭᱟᱜᱼᱟ᱾ ᱪᱟᱦᱮ ᱫᱚᱯᱮ ᱢᱮᱱ ᱜᱷᱟᱨ ᱡᱟᱶᱟᱭ, ᱪᱟᱦᱮ ᱫᱚ ᱡᱟᱦᱟᱱᱟᱜ ᱜᱮ, ᱵᱚᱞᱮ ᱤᱧ ᱫᱚ ᱥᱚᱨᱠᱟᱨ ᱨᱮᱱ ᱢᱤᱫᱴᱮᱡ ᱜᱩᱛᱤ ᱠᱚᱲᱟ ᱠᱟᱹᱱᱟᱹᱧ, ᱟᱨ ᱜᱚᱨᱢᱮᱱᱴ ᱡᱚᱵ ᱢᱮᱱᱟᱜ ᱛᱤᱧᱟ, ᱟᱨ ᱞᱟᱜᱽᱵᱷᱟᱜᱽ ᱱᱟᱹᱦᱤᱭᱳ ᱛᱚ ᱱᱟᱹᱦᱤᱭᱳ 60,000 ᱞᱟᱜᱽᱵᱷᱟᱜᱽ ᱤᱱᱠᱟᱢ ᱤᱧ ᱧᱟᱢ ᱮᱫᱟ ᱚᱱᱟ ᱠᱷᱚᱱ᱾ ᱟᱫᱚᱧ ᱧᱮᱞ ᱮᱫᱟ ᱱᱤᱛᱚᱜ ᱥᱚᱢᱚᱭ ᱨᱮ ᱢᱟᱦᱜᱟᱭ ᱤᱱᱟᱹᱜ ᱡᱟᱫᱟᱭᱮᱱᱟ ᱠᱤ ᱪᱷᱳᱴᱟ ᱢᱳᱴᱟ ᱛᱮ ᱠᱟᱹᱢᱤ ᱵᱟᱝ ᱪᱟᱞᱟᱜᱼᱟ᱾ ᱦᱚᱲᱤᱧ ᱧᱮᱞ ᱠᱚᱣᱟ ᱪᱟᱨ ᱪᱟᱠᱟ ᱛᱮᱠᱚ ᱫᱟᱬᱟ ᱵᱟᱲᱟᱭᱟ, ᱤᱧᱟᱹᱜ ᱢᱚᱱᱮ ᱨᱮᱦᱚᱸ ᱢᱮᱱᱟᱜ ᱛᱤᱧᱟᱹ ᱠᱟᱹᱴᱤᱡ ᱠᱷᱚᱡ ᱜᱮ ᱤᱧ ᱦᱚᱸ ᱩᱰᱟᱹᱜ ᱜᱟᱹᱰᱤ ᱨᱤᱧ ᱫᱮᱡ ᱞᱮᱱ ᱠᱷᱟᱡ᱾ ᱟᱫᱚ ᱟᱹᱰᱤ ᱢᱚᱡᱽ ᱱᱤᱭᱟᱹ ᱢᱚᱠᱟ ᱧᱟᱢ ᱠᱟᱱᱟ, ᱟᱨ ᱥᱟᱭᱮᱫ ᱤᱧᱟᱹᱜ ᱞᱟᱭᱤᱯᱷ ᱨᱮᱭᱟᱜ ᱛᱮᱦᱮᱧ ᱫᱤᱱ ᱫᱚ ᱟᱹᱰᱤ ᱢᱚᱡᱽ ᱫᱤᱱ ᱠᱟᱱᱟ᱾ ᱪᱮᱫᱟᱜ ᱡᱤᱱᱫᱮᱜᱤ ᱨᱮ ᱯᱟᱹᱦᱞᱤ ᱵᱟᱨ ᱱᱚᱝᱠᱟ ᱥᱴᱮᱡᱽ ᱤᱧ ᱧᱟᱢ ᱠᱟᱜᱼᱟ, ᱡᱮ ᱚᱱᱟ ᱨᱮᱭᱟᱜ ᱯᱩᱨᱟᱹ ᱥᱟᱨᱦᱟᱣ ᱫᱚᱧ ᱮᱢᱟᱭᱟ ᱱᱩᱭ ᱟᱵᱚᱨᱮᱱ ᱢᱟᱹᱨᱰᱤ ᱵᱚᱭᱦᱟ ᱚᱵᱷᱤᱥᱮᱠ ᱵᱩ, ᱱᱩᱭ ᱜᱮ ᱥᱟᱨᱦᱟᱣ ᱤᱧ ᱮᱢᱟᱭᱟ᱾ ᱟᱨ ᱱᱚᱣᱟ ᱢᱟᱫᱽᱫᱷᱚᱢ ᱛᱮ ᱤᱧ ᱦᱤᱡᱩᱜ ᱨᱮᱭᱟᱜ ᱢᱮᱱ ᱢᱚᱠᱥᱚᱫ ᱫᱚ ᱱᱚᱣᱟ ᱠᱟᱱ ᱛᱤᱧ ᱜᱮᱭᱟ, ᱟᱵᱚ ᱥᱟᱱᱛᱟᱲ ᱥᱚᱢᱟᱡᱽ ᱨᱮ ᱛᱤᱱᱟᱹᱜ ᱦᱚᱲ ᱱᱚᱣᱟ ᱠᱚ ᱞᱟᱹᱜᱤᱫ ᱠᱚ ᱛᱟᱲᱟᱢ ᱞᱟᱦᱟᱭᱮᱫᱟ, ᱟᱨ ᱢᱤᱫᱴᱮᱡ ᱢᱚᱠᱟᱧ ᱧᱟᱢ ᱠᱮᱫᱟ ᱱᱩᱠᱩ ᱵᱚᱭᱦᱟ ᱠᱚ, ᱫᱟᱫᱟ ᱛᱟᱠᱚ, ᱱᱩᱠᱩ ᱠᱚ ᱢᱟᱫᱽᱫᱷᱚᱢ ᱛᱮ ᱱᱤᱛ ᱧᱮᱞ ᱩᱯᱨᱩᱢᱚᱜ ᱨᱮᱭᱟᱜ ᱤᱧ ᱦᱚᱸ ᱢᱚᱠᱟᱧ ᱧᱟᱢ ᱠᱮᱫᱟ᱾ ᱟᱨ ᱥᱯᱮᱥᱟᱞ ᱤᱧ ᱱᱚᱣᱟ ᱞᱟᱹᱜᱤᱫ 10 ᱫᱤᱱ ᱠᱷᱚᱱ ᱤᱧ ᱪᱷᱩᱴᱤ ᱨᱮ ᱢᱤᱱᱟᱹᱧᱟ᱾ ᱟᱨ ᱯᱮ ᱵᱩᱡᱷᱟᱹᱣ ᱫᱟᱲᱮᱭᱟᱜ ᱠᱟᱱᱟ, ᱤᱧ ᱫᱩᱢᱠᱟ ᱨᱮ ᱚᱲᱟᱜ ᱠᱟᱹᱧ, ᱠᱟᱵᱷᱤ ᱵᱷᱤ ᱤᱧ ᱯᱮ ᱠᱚᱱᱴᱮᱠᱴ ᱫᱟᱲᱮᱭᱟᱹᱧᱟ᱾ ᱥᱮ ᱫᱩᱢᱠᱟ ᱨᱮ ᱛᱟᱞᱟ ᱟᱫᱷᱟ ᱧᱤᱫᱟᱹ ᱠᱤᱥᱤ ᱛᱟᱨᱟ ᱨᱮᱭᱟᱜ ᱚᱥᱩᱵᱤᱫᱷᱟ ᱦᱩᱭᱩᱜᱼᱟ, ᱭᱟᱱᱤ ᱥᱟᱱᱛᱟᱞ ᱯᱟᱨᱜᱟᱱᱟ ᱨᱮ, ᱱᱚᱰᱮ ᱪᱷᱚᱲ ᱠᱟᱛᱮ ᱡᱷᱟᱲᱠᱷᱚᱸᱰ ᱨᱮ ᱠᱳᱭ ᱵᱷᱤ ᱠᱚᱱᱟ ᱨᱮ ᱧᱤᱫᱟᱹ ᱧᱩᱛᱟᱹ, ᱦᱟᱨ ᱪᱤᱡᱽ, ᱢᱚᱛᱞᱚᱵ ᱠᱩᱪ ᱵᱷᱤ ᱢᱮᱴᱟᱨ ᱞᱮᱠᱟᱨ ᱠᱮ ᱵᱟᱹᱧ ᱨᱚᱲᱟ, ᱪᱮᱫᱟᱜ ᱥᱮ ᱤᱧ ᱦᱚᱸ ᱢᱤᱫᱴᱮᱡ ᱞᱟᱜᱟᱢ ᱢᱮᱱᱟᱜ ᱛᱤᱧᱟᱹ, ᱚᱱᱟᱛᱮ ᱵᱚᱦᱩᱛ ᱠᱩᱪ ᱵᱟᱹᱧ ᱨᱚᱲ ᱫᱟᱲᱮᱭᱟᱜᱼᱟ᱾ ᱟᱨ ᱠᱷᱩᱫ ᱟᱯᱮ ᱦᱚᱸᱯᱮ ᱦᱩᱫᱤᱥᱟ ᱟᱨ ᱯᱮ ᱵᱟᱲᱟᱭ ᱜᱮᱭᱟ ᱦᱟᱸᱜ ᱵᱟᱝ ᱨᱚᱲ ᱨᱮᱭᱟᱜ ᱨᱤᱡᱚᱱ ᱪᱮᱫ ᱠᱟᱱᱟ᱾ ᱟᱫᱚ ᱠᱟᱵᱷᱤ ᱵᱷᱤ ᱤᱧ ᱛᱩᱞᱩᱡ ᱯᱮ ᱠᱚᱱᱴᱮᱠᱴ ᱫᱟᱲᱮᱭᱟᱜᱼᱟ᱾ ᱟᱨ ᱱᱤᱛ ᱯᱷᱤᱞᱦᱟᱞ ᱫᱚ ᱤᱧ ᱫᱚ ᱯᱟᱹᱠᱩᱲ ᱨᱤᱧ ᱥᱤᱯᱷᱴ ᱠᱟᱱᱟ᱾ ᱟᱨ ᱱᱚᱣᱟ ᱛᱮᱦᱮᱧ ᱡᱚ ᱵᱷᱤᱰᱤᱭᱳ ᱵᱮᱱᱟᱜ ᱠᱟᱱᱟ, ᱱᱚᱣᱟ ᱢᱟᱫᱽᱫᱷᱚᱢ ᱛᱮ ᱡᱟᱦᱟᱸᱭ ᱯᱮ ᱟᱜᱟᱨ ᱯᱮ ᱟᱸᱡᱚᱢᱮᱫ ᱠᱟᱱ ᱠᱷᱟᱡ, ᱤᱧ ᱴᱷᱮᱱ ᱯᱮ ᱠᱚᱱᱴᱮᱠᱴ ᱫᱟᱲᱮᱭᱟᱜᱼᱟ, ᱥᱮ ᱱᱩᱠᱩ ᱠᱚ ᱤᱭᱩᱴᱩᱵᱟᱨ ᱦᱚᱛᱮ ᱯᱮ ᱠᱚᱱᱴᱮᱠᱴ ᱫᱟᱲᱮᱭᱟᱜᱼᱟ᱾ ᱟᱨ ᱟᱵᱚ ᱛᱟᱞᱟᱨᱮ ᱡᱚ ᱮᱴᱟᱜ ᱦᱚᱲ ᱩᱯᱚᱨ ᱟᱵᱚ ᱠᱚ ᱫᱟᱵᱟᱣᱮᱫ ᱵᱚᱱ, ᱧᱩᱛᱩᱢ ᱦᱚᱸ ᱵᱟᱹᱧ ᱞᱟᱹᱭᱟ, ᱚᱠᱚᱭ ᱡᱟᱹᱛ ᱠᱟᱱᱟᱭ, ᱚᱠᱚᱭ ᱫᱷᱚᱨᱚᱢ ᱠᱟᱱᱟᱭ, ᱚᱱᱟ ᱫᱚ ᱵᱟᱹᱧ ᱪᱟᱞᱟᱜᱼᱟ᱾ ᱟᱵᱚ ᱡᱟᱦᱟᱱᱟᱜ ᱢᱩᱦᱤᱢ ᱨᱮ ᱡᱚ ᱫᱟᱵᱟᱣᱮᱫ ᱵᱚᱱ ᱠᱚ, ᱚᱱᱟ ᱫᱚ ᱵᱟᱵᱚᱱ ᱫᱟᱵᱟᱜᱼᱟ, ᱟᱵᱚᱣᱟᱜ ᱫᱟᱲᱮ ᱵᱚᱱ ᱵᱩᱡᱷᱟᱹᱣᱟ᱾ ᱟᱨ ᱟᱵᱚ ᱪᱤᱠᱟᱹ ᱛᱮᱵᱚᱱ ᱞᱟᱦᱟᱜᱼᱟ, ᱚᱱᱟ ᱵᱚᱱ ᱠᱩᱨᱩᱢᱩᱴᱩᱭᱟ᱾ ᱚᱱᱟ ᱛᱮᱠᱚ ᱢᱮᱱᱟ, ᱯᱚᱭᱥᱟ ᱛᱟᱦᱮᱱ ᱠᱷᱟᱡ ᱡᱩᱨᱤ ᱯᱟᱹᱨᱤ ᱦᱚᱸᱭ ᱯᱩᱪᱷᱟᱹᱣ ᱢᱮᱭᱟᱭ, ᱟᱨ ᱯᱚᱭᱥᱟ ᱵᱟᱝ ᱛᱟᱦᱮᱱᱟ ᱵᱟᱝ, ᱡᱩᱨᱤ ᱦᱚᱸ ᱛᱟᱞᱟ ᱟᱫᱚ ᱫᱟᱠᱟ ᱥᱩᱨ ᱵᱟᱹᱜᱤᱭᱟᱛᱮ ᱦᱟᱱᱛᱮ ᱨᱮ ᱩᱥᱟᱹᱫ ᱠᱟᱛᱮ ᱵᱟᱲᱜᱮ ᱞᱟᱛᱟᱨ ᱨᱮ ᱫᱩᱲᱩᱵ ᱠᱚᱜᱼᱟᱭ ᱡᱚᱦᱟ ᱪᱟᱯᱟᱫ ᱠᱟᱛᱮ᱾ ᱟᱫᱚ ᱜᱚᱜᱚ ᱠᱚ ᱱᱚᱣᱟ ᱞᱟᱹᱜᱤᱫ ᱤᱠᱟᱹᱧ ᱠᱷᱚᱡᱚᱜ ᱠᱟᱱᱟ, ᱯᱟᱥᱮᱡ ᱵᱟᱹᱲᱤᱡ ᱠᱟᱛᱷᱟ ᱢᱤᱫ ᱵᱟᱨᱤᱧ ᱨᱚᱲ ᱛᱤᱭᱳᱜ ᱠᱷᱟᱡ᱾ ᱟᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ᱾ ᱟᱨ ᱱᱤᱛ ᱦᱚᱸ ᱟᱹᱰᱤ ᱥᱟᱨᱦᱟᱣ ᱱᱚᱣᱟ ᱠᱚ ᱞᱟᱹᱜᱤᱫ, ᱟᱨ ᱵᱤᱥᱮᱥ ᱵᱟᱹᱧ ᱞᱟᱹᱭ ᱠᱟᱱᱟ, ᱚᱱᱮ ᱠᱚ ᱢᱮᱱᱟ ᱨᱚᱲ ᱞᱮᱠᱷᱟᱱ ᱵᱟᱝ ᱪᱟᱵᱟᱜᱼᱟ᱾ ᱟᱫᱚ ᱱᱚᱣᱟ ᱠᱚ ᱞᱟᱹᱜᱤᱫ ᱟᱹᱰᱤ ᱟᱹᱰᱤ ᱥᱟᱨᱦᱟᱣ᱾ ᱢᱟ ᱛᱚᱵᱮ ᱱᱤᱭᱟᱹ ᱠᱚ ᱜᱟᱞᱢᱟᱨᱟᱣ ᱠᱟᱛᱮ ᱜᱮ ᱛᱮᱦᱮᱧᱟᱜ ᱠᱟᱛᱷᱟᱧ ᱢᱩᱪᱟᱹᱫᱮᱫ ᱛᱟᱵᱚᱱᱟ᱾ ᱯᱷᱤᱨ ᱵᱚᱱ ᱧᱟᱯᱟᱢᱚᱜ ᱠᱟᱱᱟ ᱥᱳᱥᱟᱞ ᱢᱤᱰᱤᱭᱟ ᱠᱮ ᱢᱟᱫᱷᱭᱚᱢ ᱛᱮ᱾ ᱢᱟ ᱛᱚᱵᱮ ᱥᱟᱱᱟᱢ ᱠᱚᱜᱮ ᱡᱚᱦᱟᱨ ᱜᱮ᱾ ᱛᱚ ᱱᱤᱛᱚᱜ ᱟᱯᱮ ᱠᱚ ᱥᱟᱢᱟᱝ ᱨᱮ ᱟᱡᱤᱛ ᱮᱥᱮᱱ, ᱡᱟᱦᱟᱸ ᱫᱚ 64,000 ᱴᱤ ᱯᱷᱚᱞᱳᱣᱟᱨᱥ, ᱢᱟᱱᱮ ᱤᱭᱩᱴᱩᱵᱽ ᱨᱮ ᱥᱟᱵᱥᱠᱨᱟᱭᱵᱟᱨ ᱢᱮᱱᱟᱜ ᱛᱟᱭᱟ, ᱟᱡᱤᱛ ᱥᱚᱨᱮᱱ, ᱡᱟᱦᱟᱸ ᱫᱚ ᱡᱷᱟᱲᱠᱷᱚᱸᱰ ᱡᱟᱢᱛᱟᱲᱟ ᱨᱮᱱ ᱠᱟᱱᱟᱭ᱾ ᱟᱨ ᱟᱡᱤᱛ ᱮᱥᱮᱱ 2.0 ᱥᱮ 2.0, 2.00 ᱵᱟᱝ, ᱚᱱᱠᱟ ᱜᱮ, ᱚᱱᱟ ᱨᱮᱦᱚᱸ 8,000 ᱢᱮᱱᱟᱜ ᱠᱚᱛᱟᱭᱟ᱾ ᱛᱚ ᱩᱱᱤ ᱱᱮᱣᱛᱟᱭᱮ ᱠᱟᱱ ᱛᱟᱵᱚᱱᱟ, ᱩᱱᱤ ᱞᱟᱹᱭ ᱟᱵᱚᱱᱟᱭ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱤᱱᱟᱹᱜ ᱜᱚ ᱵᱟᱵᱟ ᱱᱚᱰᱮ ᱯᱮ ᱥᱮᱴᱮᱨ ᱟᱠᱟᱱ ᱥᱮ ᱵᱚᱭᱦᱟ ᱢᱤᱥᱤ ᱠᱚ, ᱡᱚᱛᱚ ᱜᱮ ᱤᱧ ᱥᱮᱫ ᱠᱷᱚᱱ ᱥᱟᱹᱜᱩᱱ ᱡᱚᱦᱟᱨ᱾ ᱟᱨ ᱤᱧᱟᱹᱜ ᱫᱚ ᱧᱩᱛᱩᱢ ᱠᱟᱱ ᱛᱤᱧᱟᱹ ᱟᱡᱤᱛ ᱥᱚᱨᱮᱱ᱾ ᱟᱨ ᱡᱮᱞᱟ ᱫᱚ ᱡᱟᱢᱛᱟᱲᱟ, ᱟᱨ ᱯᱨᱚᱠᱷᱚᱸᱰ ᱫᱚ ᱯᱷᱟᱛᱮᱯᱩᱨ, ᱟᱨ ᱤᱧᱟᱹᱜ ᱤᱭᱩᱴᱩᱵᱽ ᱪᱮᱱᱮᱞ ᱫᱚ ᱠᱟᱱᱟ ᱟᱡᱤᱛ ᱮᱥᱮᱱ, ᱡᱟᱦᱟᱸ ᱫᱚ 64K follower ᱢᱮᱱᱟᱜ ᱠᱚᱣᱟ, ᱟᱨ ᱢᱤᱫᱴᱮᱡ ᱫᱚ ᱠᱟᱱᱟ ᱟᱡᱤᱛ ᱮᱥᱮᱱ 2.0᱾ ᱛᱚ ᱚᱱᱟ ᱨᱮᱫᱚ ᱡᱟᱹᱥᱛᱤ ᱫᱚ ᱟᱵᱚ ᱱᱤᱭᱟᱹ ᱥᱟᱱᱛᱟᱲ ᱥᱚᱢᱟᱡᱽ ᱨᱮᱭᱟᱜ ᱵᱷᱤᱰᱤᱭᱳᱧ ᱰᱟᱞᱟᱣᱟ, ᱟᱨ ᱡᱟᱦᱟᱸ ᱫᱚ ᱟᱡᱤᱛ ᱮᱥᱮᱱ ᱢᱮᱱᱟᱜ, ᱡᱟᱦᱟᱸ ᱫᱚ 64K, ᱚᱱᱟ ᱨᱮᱫᱚ ᱥᱟᱱᱛᱟᱲᱤ ᱟᱯᱠᱟᱢᱤᱝ ᱵᱷᱤᱰᱤᱭᱳ ᱠᱚᱜᱮᱧ ᱰᱟᱞᱟᱣ ᱵᱟᱲᱟᱭᱟ᱾ ᱛᱚ ᱱᱚᱜᱼᱚᱭ ᱛᱮᱦᱮᱧ ᱫᱚ ᱱᱚᱜᱼᱚᱭ ᱟᱹᱰᱤ ᱡᱳᱨ ᱢᱚᱠᱟᱧ ᱧᱟᱢ ᱠᱮᱫᱟ ᱡᱮ ᱵᱚᱞᱮ ᱚᱵᱷᱤᱥᱮᱠ ᱫᱟᱫᱟ ᱴᱷᱮᱱ ᱱᱚᱜᱼᱚᱭ ᱧᱟᱯᱟᱢ ᱦᱩᱭᱱᱟ᱾ ᱛᱚ ᱚᱵᱷᱤᱥᱮᱠ ᱫᱟᱫᱟ, ᱤᱧ ᱥᱮᱫ ᱠᱷᱚᱱ ᱟᱹᱰᱤ ᱟᱹᱰᱤ ᱠᱚᱝᱜᱨᱟᱪᱩᱞᱮᱥᱚᱱ, ᱟᱨ ᱟᱯᱮ ᱥᱮᱫ ᱠᱷᱚᱱ ᱦᱚᱸ ᱟᱹᱰᱤ ᱟᱹᱰᱤ ᱜᱩᱱᱢᱟᱱ ᱡᱚᱦᱟᱨ᱾ ᱛᱚ ᱢᱟ ᱛᱚᱵᱮ ᱡᱚᱛᱚ ᱜᱮ ᱡᱚᱦᱟᱨ ᱟᱨ ᱵᱟᱭ᱾ ᱯᱷᱤᱨ ᱥᱤᱝᱜᱟᱨ ᱟᱹᱜᱩᱭᱮᱢ᱾ ᱛᱚ ᱚᱱᱟᱛᱮ ᱟᱵᱚᱣᱟᱜ ᱥᱴᱩᱰᱤᱭᱳ ᱨᱮᱫᱚ ᱱᱤᱛ ᱛᱮᱦᱮᱧ ᱨᱮᱜᱮ ᱞᱟᱹᱭ ᱯᱮ ᱠᱟᱱᱟ, ᱡᱮᱱᱴᱥ ᱥᱤᱝᱜᱟᱨ, ᱡᱟᱦᱟᱸ ᱢᱮᱞ ᱥᱤᱝᱜᱟᱨ ᱫᱚᱨᱠᱟᱨᱚᱜᱼᱟ ᱥᱮ ᱠᱚᱲᱟ ᱥᱤᱝᱜᱟᱨ, ᱛᱚ ᱠᱚᱲᱟ ᱥᱤᱝᱜᱟᱨ ᱫᱚ ᱤᱧ ᱜᱤᱧ ᱠᱚᱨᱟᱣ ᱫᱟᱲᱮᱭᱟᱛᱟ ᱵᱚᱱᱟ, ᱢᱟᱱᱮ ᱩᱱᱟᱹᱜ ᱠᱚᱱᱯᱷᱤᱰᱮᱱᱥ ᱢᱮᱱᱟᱜᱼᱟ᱾ ᱟᱫᱚ ᱟᱯᱮ ᱯᱮ ᱵᱟᱲᱟᱭᱟ ᱚᱠᱚᱭ ᱯᱮ ᱥᱮᱨᱮᱧ ᱦᱚᱪᱚᱭᱮᱭᱟ, ᱡᱚᱠᱷᱚᱱ ᱤᱧ ᱯᱮ ᱥᱮᱨᱮᱧ ᱦᱚᱪᱚᱭᱤᱧᱟ᱾ ᱛᱚ ᱛᱮᱦᱮᱧ ᱫᱚ ᱟᱯᱮ ᱟᱲᱟᱝ ᱦᱚᱸᱧ ᱟᱸᱡᱚᱢ ᱟᱯᱮ ᱠᱟᱹᱱᱟᱹᱧ, ᱡᱟᱦᱟᱸ ᱫᱚ ᱟᱸᱡᱚᱢ ᱜᱮᱞᱟᱭ ᱛᱤᱧ ᱯᱮ ᱦᱟᱸᱜ, ᱟᱨ ᱪᱮᱫ ᱞᱮᱠᱟ ᱯᱮ ᱵᱩᱡᱷᱟᱹᱣᱟ ᱵᱟᱹᱧ ᱞᱟᱹᱭ ᱫᱟᱲᱮᱭᱟᱜᱼᱟ, ᱮᱱ ᱨᱮᱦᱚᱸ ᱢᱚᱡᱽ ᱵᱩᱡᱷᱟᱹᱣ ᱠᱟᱜ ᱯᱮ᱾ ᱛᱚ ᱥᱮᱨᱮᱧᱮᱫ ᱛᱟᱵᱚᱱᱟᱹᱧ᱾ ᱦᱟᱴ ᱯᱟᱛᱟ ᱛᱟᱞᱟᱨᱮ ᱜᱚᱴᱟ ᱫᱤᱥᱚᱢ ᱡᱟᱜᱟᱛ ᱨᱮ ᱠᱩᱲᱤ ᱠᱚᱠᱚ ᱢᱤᱛᱟᱹᱧᱟ, "I love you, how do you do?" ᱢᱤᱫᱴᱟᱝ ᱜᱮᱭᱟ ᱢᱚᱱᱮ ᱤᱧᱟᱹᱜ, ᱚᱠᱚᱭ ᱫᱩᱞᱟᱹᱲ ᱜᱟᱛᱮ ᱮᱢᱟᱭ ᱛᱤᱧᱟᱹ᱾ ᱦᱟᱴ ᱯᱟᱛᱟ ᱛᱟᱞᱟᱨᱮ ᱜᱚᱴᱟ ᱫᱤᱥᱚᱢ ᱡᱟᱜᱟᱛ ᱨᱮ ᱠᱩᱲᱤ ᱠᱚᱠᱚ ᱢᱤᱛᱟᱹᱧᱟ, "I love you, how do you do?" ᱦᱟᱴ ᱯᱟᱛᱟ ᱛᱟᱞᱟᱨᱮ ᱜᱚᱴᱟ ᱫᱤᱥᱚᱢ ᱡᱟᱜᱟᱛ ᱨᱮ ᱠᱩᱲᱤ ᱠᱚᱠᱚ ᱢᱤᱛᱟᱹᱧᱟ, "I love ᱱᱟᱯᱟᱭ ᱛᱤᱧᱟᱹ᱾ ᱢᱚᱡᱽ ᱜᱮ ᱥᱟᱡᱟᱣ ᱟᱠᱟᱱ ᱟᱛᱳ ᱫᱤᱥᱚᱢ ᱠᱩᱲᱤ, ᱢᱮᱞᱚᱢ ᱪᱚ ᱞᱟᱸᱫᱟᱣᱟᱛᱮ ᱵᱩᱞᱟᱹᱣᱤᱧ ᱠᱟᱱ᱾ ᱢᱚᱡᱽ ᱜᱮ ᱥᱟᱡᱟᱣ ᱟᱠᱟᱱ ᱟᱛᱳ ᱫᱤᱥᱚᱢ ᱠᱩᱲᱤ, ᱢᱮᱞᱚᱢ ᱪᱚ ᱞᱟᱸᱫᱟᱣᱟᱛᱮ ᱵᱩᱞᱟᱹᱣᱤᱧ ᱠᱟᱱ᱾ ᱢᱤᱫᱴᱟᱝ ᱜᱮᱭᱟ ᱢᱚᱱᱮ ᱤᱧᱟᱹᱜ, ᱚᱠᱚᱭ ᱫᱩᱞᱟᱹᱲ ᱜᱟᱛᱮ ᱮᱢᱟᱭ ᱛᱤᱧᱟᱹ᱾ ᱢᱤᱫᱴᱟᱝ ᱜᱮᱭᱟ ᱢᱚᱱᱮ ᱤᱧᱟᱹᱜ, ᱚᱠᱚᱭ ᱫᱩᱞᱟᱹᱲ ᱜᱟᱛᱮ ᱮᱢᱟᱭ ᱛᱤᱧᱟᱹ᱾ ᱦᱟᱴ ᱯᱟᱛᱟ ᱛᱟᱞᱟᱨᱮ ᱜᱚᱴᱟ ᱫᱤᱥᱚᱢ ᱡᱟᱠᱟᱛ ᱨᱮ ᱠᱩᱲᱤ ᱠᱚᱠᱚ ᱢᱤᱛᱟᱹᱧᱟ, "I love you, how do you do?" ᱦᱟᱴ ᱯᱟᱛᱟ ᱛᱟᱞᱟᱨᱮ ᱜᱚᱴᱟ ᱫᱤᱥᱚᱢ ᱡᱟᱠᱟᱛ ᱨᱮ ᱠᱩᱲᱤ ᱠᱚᱠᱚ ᱢᱤᱛᱟᱹᱧᱟ, "I love you, how do you do?" ᱢᱤᱫᱴᱟᱝ ᱜᱮᱭᱟ ᱢᱚᱱᱮ ᱤᱧᱟᱹᱜ, ᱚᱠᱚᱭ ᱫᱩᱞᱟᱹᱲ ᱜᱟᱛᱮ ᱮᱢᱟᱭ ᱛᱤᱧᱟᱹ᱾ ᱢᱤᱫᱴᱟᱝ ᱜᱮᱭᱟ ᱢᱚᱱᱮ ᱤᱧᱟᱹᱜ, ᱚᱠᱚᱭ ᱫᱩᱞᱟᱹᱲ ᱜᱟᱛᱮ ᱮᱢᱟᱭ ᱛᱤᱧᱟᱹ᱾ ᱛᱚ ᱱᱤᱛᱚᱜ ᱟᱵᱚ ᱠᱚ ᱥᱟᱢᱟᱝ ᱨᱮ ᱡᱟᱦᱟᱸ ᱫᱚ